ᱡᱚᱦᱟᱨ, ᱤᱧ ᱠᱟᱹᱱᱩ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ᱾ ᱟᱨ ᱱᱤᱛ ᱵᱚᱱ ᱧᱮᱞ ᱮᱫᱟ ᱴᱮᱠ ᱫᱤᱥᱚᱢ᱾ ᱛᱮᱦᱮᱧ ᱫᱚ ᱚᱱᱠᱟ ᱢᱤᱫᱴᱟᱝ ᱤᱧᱡᱤᱱᱤᱭᱟᱨᱤᱝ ᱜᱚᱢᱠᱮ ᱥᱟᱞᱟᱜ ᱠᱟᱛᱷᱟᱧ ᱞᱟᱹᱭᱟ, ᱡᱟᱦᱟᱸᱭ ᱤᱧᱡᱤᱱᱤᱭᱟᱨᱤᱝ ᱯᱟᱲᱦᱟᱣ ᱞᱮᱱᱟᱭ, ᱩᱱᱤ ᱠᱚᱢᱯᱤᱭᱩᱴᱟᱨ ᱥᱟᱭᱮᱱᱥ ᱥᱮ ᱵᱤᱴᱮᱠ ᱤᱧᱡᱤᱱᱤᱭᱟᱨᱤᱝ ᱮ ᱠᱚᱨᱟᱣ ᱞᱮᱫᱟ᱾ 2015 ᱨᱮ ᱯᱟᱥ ᱟᱣᱩᱴ ᱛᱟᱦᱮᱸ ᱠᱟᱱᱟᱭ, ᱢᱮᱱᱠᱷᱟᱱ 2015 ᱨᱮ ᱯᱟᱥ ᱟᱣᱩᱴ ᱛᱟᱦᱮᱸ ᱠᱟᱱᱟᱭ, ᱢᱮᱱᱠᱷᱟᱱ ᱩᱱᱤ ᱤᱱᱟᱹ ᱛᱟᱭᱚᱢ ᱩᱱᱤ WBCS ᱞᱟᱹᱜᱤᱫ ᱯᱨᱤᱯᱟᱨᱮᱥᱚᱱ ᱮ ᱦᱟᱛᱟᱣ ᱞᱮᱫᱟᱭ, ᱳᱭᱮᱥᱴ ᱵᱮᱝᱜᱚᱞ ᱥᱤᱵᱤᱞ ᱥᱟᱨᱵᱷᱤᱥ ᱞᱟᱹᱜᱤᱫ᱾ ᱟᱨ ᱱᱤᱛ ᱩᱱᱤ WBCS officer ᱮ ᱵᱮᱱᱟᱣ ᱠᱟᱱᱟᱭ᱾ ᱱᱤᱛ ᱩᱱᱤ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ ᱢᱮᱱᱟᱜ ᱠᱟᱫᱮᱭᱟ, ᱡᱟᱦᱟᱸ ᱫᱚ ᱰᱮᱯᱩᱴᱤ ᱮᱠᱥᱟᱭᱤᱡᱽ ᱠᱟᱞᱮᱠᱴᱚᱨ ᱦᱚᱸᱠᱚ ᱢᱮᱛᱟᱭᱟ᱾ ᱩᱱᱤ ᱯᱨᱚᱫᱤᱯ ᱦᱮᱢᱵᱨᱚᱢ ᱥᱟᱞᱟᱜ ᱠᱟᱛᱷᱟ ᱵᱚᱱ ᱞᱟᱹᱭᱟ᱾ ᱚᱱᱟ ᱞᱟᱦᱟ ᱩᱱᱤ ᱡᱟᱦᱟᱸ ᱠᱚᱞᱮᱡᱽ ᱨᱮᱭ ᱯᱟᱲᱦᱟᱜ ᱛᱟᱦᱮᱸᱜᱼᱟ, ᱚᱱᱟ ᱠᱚᱞᱮᱡᱽ ᱤᱫᱤ ᱠᱟᱛᱮ ᱠᱟᱹᱴᱤᱡ ᱵᱚᱱ ᱧᱮᱞ ᱞᱮᱜᱮ, ᱠᱚᱞᱭᱟᱱᱤ ᱜᱚᱵᱷᱢᱮᱱᱴ ᱤᱧᱡᱤᱱᱤᱭᱟᱨᱤᱝ ᱠᱚᱞᱮᱡᱽ ᱤᱫᱤ ᱠᱟᱛᱮ᱾ ᱠᱚᱞᱭᱟᱱᱤ ᱜᱚᱵᱷᱢᱮᱱᱴ ᱤᱧᱡᱤᱱᱤᱭᱟᱨᱤᱝ ᱠᱚᱞᱮᱡᱽ ᱫᱚ ᱳᱭᱮᱥᱴ ᱵᱮᱝᱜᱚᱞ ᱨᱮᱱᱟᱜ ᱴᱚᱯ 5 ᱤᱧᱡᱤᱱᱤᱭᱟᱨᱤᱝ ᱠᱚᱞᱮᱡᱽ ᱠᱚ ᱢᱩᱫᱽᱨᱮ ᱢᱤᱫᱴᱟᱝ ᱠᱟᱱᱟ᱾ ᱠᱚᱞᱮᱡᱽ ᱨᱮᱱᱟᱜ ᱢᱳᱴᱳ ᱦᱩᱭᱩᱜ ᱠᱟᱱᱟ ᱴᱩ ᱱᱳ ᱣᱟᱱᱥᱮᱞᱯᱷ᱾ ᱱᱚᱣᱟ ᱫᱚ ᱜᱚᱵᱷᱢᱮᱱᱴ ᱤᱧᱡᱤᱱᱤᱭᱟᱨᱤᱝ ᱠᱚᱞᱮᱡᱽ ᱠᱟᱱᱟ᱾ ᱮᱛᱚᱦᱚᱵ ᱞᱮᱱ ᱛᱟᱦᱮᱱᱟ 1995 ᱥᱟᱹᱦᱤᱛ ᱨᱮ᱾ ᱱᱤᱛᱚᱜ ᱚᱱᱟ ᱠᱚᱞᱮᱡᱽ ᱨᱮ ᱯᱨᱤᱱᱥᱤᱯᱟᱞ ᱢᱮᱱᱟᱭ ᱟᱠᱟᱫᱮᱭᱟ ᱰᱟᱠᱛᱟᱨ ᱥᱚᱣᱨᱚᱵᱷ ᱠᱩᱢᱟᱨ ᱫᱟᱥ᱾ ᱞᱳᱠᱮᱥᱚᱱ ᱢᱮᱱᱟᱜᱼᱟ ᱳᱭᱮᱥᱴ ᱵᱮᱝᱜᱚᱞ ᱯᱚᱱᱚᱛ ᱨᱮᱱᱟᱜ ᱠᱚᱞᱭᱟᱱᱤ ᱨᱮ᱾ ᱠᱮᱢᱯᱟᱥ ᱨᱮᱱᱟᱜ ᱮᱨᱤᱭᱟ ᱢᱮᱱᱟᱜᱼᱟ 75 ᱮᱠᱚᱨ᱾ ᱢᱚᱣᱞᱟᱱᱟ ᱟᱵᱩᱞ ᱠᱟᱞᱟᱢ ᱟᱡᱟᱫ ᱤᱭᱩᱱᱤᱵᱷᱟᱨᱥᱤᱴᱤ ᱚᱯᱷ ᱴᱮᱠᱱᱳᱞᱚᱡᱤ ᱨᱮᱱᱟᱜ ᱟᱱᱰᱟᱨ ᱨᱮ ᱢᱮᱱᱟᱜ ᱟᱠᱟᱫᱟ ᱱᱚᱣᱟ ᱠᱚᱞᱮᱡᱽ ᱫᱚ᱾ All India Council for Technical Education, University Grants Commission, Ministry of Human Resource Department, Government of India, Ministry of Higher Education Department, Government of West Bengal ᱦᱚᱸ ᱮᱯᱷᱤᱞᱤᱭᱮᱥᱚᱱ ᱟᱨ ᱮᱠᱨᱮᱰᱤᱴᱮᱥᱚᱱ ᱠᱚ ᱮᱢ ᱟᱠᱟᱫᱟ ᱱᱚᱣᱟ ᱠᱚᱞᱮᱡᱽ ᱞᱟᱹᱜᱤᱫ ᱛᱮ᱾ ᱡᱟᱦᱟᱸ ᱡᱟᱦᱟᱸ ᱠᱳᱨᱥ ᱠᱚ ᱦᱩᱭᱩᱜᱼᱟ ᱱᱚᱣᱟ ᱠᱚᱞᱮᱡᱽ ᱨᱮ, ᱚᱱᱟ ᱠᱚᱫᱚ ᱦᱩᱭᱩᱜ ᱠᱟᱱᱟ BTech in Electrical Engineering, BTech in Mechanical Engineering, BTech in Electronics and Communication Engineering, BTech in Computer Science and Engineering, BTech in Information Technology, Master of Computer Application, MTech in Production Engineering, MTech in Computer Science and Engineering, MTech in Electronics and Communication Engineering, MTech in Information Technology R MTech in Electrical Engineering. College ᱨᱮᱱᱟᱜ ᱢᱚᱬᱮ ᱜᱚᱴᱟᱝ ᱵᱚᱭᱮᱡᱽ ᱦᱳᱥᱴᱮᱞ ᱢᱮᱱᱟᱜᱼᱟ ᱱᱚᱰᱮ: ᱨᱟᱡᱟ ᱨᱟᱢ ᱢᱳᱦᱚᱱ ᱨᱚᱭ ᱦᱚᱞ, ᱵᱤᱫᱽᱫᱟᱥᱟᱜᱚᱨ ᱪᱷᱟᱛᱨᱟᱵᱟᱥ, ᱟᱪᱟᱨᱡᱚ ᱯᱨᱚᱯᱷᱩᱞᱞᱚ ᱪᱚᱱᱫᱨᱚ ᱨᱚᱭ ᱦᱚᱞ, ᱴᱟᱭᱤᱯ 4 ᱵᱚᱭᱮᱡᱽ ᱦᱳᱥᱴᱮᱞ ᱟᱨ ᱨᱤᱥᱤ ᱵᱚᱝᱠᱤᱢ ᱪᱚᱱᱫᱨᱚ ᱦᱚᱞ᱾ ᱠᱩᱲᱤ ᱜᱤᱫᱽᱨᱟᱹ ᱠᱚᱣᱟᱜ ᱦᱚᱸ ᱱᱚᱰᱮ ᱢᱤᱫᱴᱟᱝ ᱦᱳᱥᱴᱮᱞ ᱢᱮᱱᱟᱜ ᱟᱠᱟᱫᱟ, ᱡᱟᱦᱟᱸ ᱨᱮᱱᱟᱜ ᱧᱩᱛᱩᱢ ᱦᱩᱭᱩᱜ ᱠᱟᱱᱟ ᱯᱨᱤᱛᱤᱞᱚᱛᱟ ᱪᱷᱟᱛᱨᱤ ᱱᱤᱵᱟᱥ᱾ ᱱᱚᱣᱟ ᱠᱚᱞᱭᱟᱱᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱫᱚ ᱳᱭᱮᱥᱴ ᱵᱮᱝᱜᱚᱞ ᱨᱮᱱᱟᱜ ᱴᱚᱯ 5 ᱠᱚᱞᱮᱡᱽ ᱢᱩᱫᱽᱨᱮ ᱢᱮᱱᱟᱜ ᱟᱠᱟᱫᱟ᱾ ᱟᱨ ᱱᱚᱣᱟ ᱤᱧᱡᱤᱱᱤᱭᱟᱨᱤᱝ ᱠᱚᱞᱮᱡᱽ ᱨᱮᱜᱮ ᱱᱩᱭ ᱡᱟᱦᱟᱸᱭ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ, ᱡᱟᱦᱟᱸᱭ ᱰᱮᱯᱩᱴᱤ ᱮᱠᱥᱟᱭᱤᱡᱽ ᱠᱟᱞᱮᱠᱴᱚᱨ ᱦᱚᱸᱠᱚ ᱢᱮᱛᱟ ᱠᱚᱣᱟ, ᱱᱩᱭ ᱯᱨᱚᱫᱤᱯ ᱦᱮᱢᱵᱨᱚᱢ ᱱᱚᱣᱟ ᱠᱚᱞᱮᱡᱽ ᱠᱷᱚᱱ ᱜᱮ ᱯᱟᱲᱦᱟᱣ ᱞᱮᱱᱟᱭ ᱟᱨ ᱱᱤᱛ ᱩᱱᱤ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ ᱞᱮᱠᱟᱛᱮᱭ ᱠᱟᱹᱢᱤ ᱠᱟᱱᱟ᱾ ᱱᱤᱛ ᱥᱚᱨᱟᱥᱚᱨᱤ ᱩᱱᱤ ᱥᱟᱞᱟᱜ ᱜᱤᱧ ᱡᱚᱯᱲᱟᱜᱼᱟ᱾ ᱯᱨᱚᱫᱤᱯ ᱦᱮᱢᱵᱨᱚᱢ ᱜᱚᱢᱠᱮ, ᱟᱭᱢᱟ ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ᱾ ᱟᱢ ᱴᱷᱮᱱ ᱯᱳᱭᱞᱳ ᱨᱮᱜᱮ ᱡᱟᱦᱟᱸ ᱠᱩᱠᱞᱤᱧ ᱫᱚᱦᱚᱭᱟ, ᱢᱮᱱᱫᱚ ᱟᱢ ᱡᱟᱦᱟᱸ ᱨᱮ ᱥᱠᱩᱞᱤᱝ ᱮᱢ ᱠᱚᱨᱟᱣ ᱠᱟᱫᱟ, ᱪᱮᱫ ᱞᱮᱠᱟ ᱠᱟᱛᱮ HS ᱮᱢ ᱯᱟᱥ ᱠᱮᱫᱟ, ᱚᱠᱟ ᱞᱮᱠᱟ ᱠᱟᱛᱮ ᱵᱤᱴᱮᱠ ᱨᱮᱢ ᱮᱰᱢᱤᱥᱚᱱ ᱞᱮᱱᱟ, ᱚᱱᱟ ᱤᱫᱤ ᱠᱟᱛᱮ ᱠᱟᱹᱴᱤᱡ ᱞᱟᱹᱭ ᱢᱮ᱾ ᱡᱚᱦᱟᱨ ᱜᱮ ᱠᱟᱹᱱᱩ ᱫᱟ, ᱱᱚᱝᱠᱟ ᱢᱤᱫᱴᱟᱝ ᱴᱮᱠ ᱫᱤᱥᱚᱢ ᱯᱟᱦᱴᱟ ᱠᱷᱚᱱ ᱱᱚᱝᱠᱟ ᱢᱤᱫᱴᱟᱝ ᱯᱨᱳᱜᱨᱟᱢ ᱫᱚᱦᱚ ᱞᱟᱹᱜᱤᱫ ᱛᱮ ᱤᱧ ᱱᱚᱣᱟ ᱨᱮ ᱯᱟᱨᱴᱤᱥᱤᱯᱮᱴ ᱥᱮ ᱱᱚᱣᱟ ᱨᱮ ᱱᱮᱣᱛᱟ ᱞᱟᱹᱜᱤᱫ ᱛᱮ ᱟᱭᱢᱟ ᱥᱟᱨᱦᱟᱣ᱾ ᱛᱚ ᱤᱧᱟᱹᱜ ᱫᱚ ᱚᱲᱟᱜ ᱫᱚ ᱦᱩᱭᱩᱜ ᱠᱟᱱᱟ ᱵᱟᱸᱠᱩᱲᱟ ᱨᱮᱱᱟᱜ ᱥᱤᱝᱰᱩᱣᱟᱞ ᱵᱞᱚᱠ ᱨᱮᱱᱟᱜ ᱠᱩᱥᱩᱱᱢᱩᱨᱤ ᱟᱛᱳ ᱨᱮ᱾ ᱟᱪᱪᱷᱟ᱾ ᱟᱨ ᱤᱧ ᱫᱚ ᱯᱟᱲᱦᱟᱣ ᱫᱚ, ᱥᱠᱩᱞ ᱫᱚ ᱯᱟᱲᱦᱟᱣ ᱫᱚ HS ᱥᱤᱝᱰᱩᱣᱟᱞ ᱠᱷᱚᱱ ᱜᱮ, ᱥᱤᱝᱰᱩᱣᱟᱞ ᱢᱚᱫᱚᱱ ᱢᱳᱦᱚᱱ ᱦᱟᱭ ᱥᱠᱩᱞ ᱠᱷᱚᱱ ᱢᱟᱫᱽᱫᱷᱚᱢᱤᱠ HS, ᱛᱟᱨᱯᱚᱨ ᱡᱚᱭᱮᱱᱴ ᱨᱮ ᱨᱮᱝᱠ ᱠᱟᱛᱮ ᱟᱪᱪᱷᱟ᱾ ᱠᱚᱞᱭᱟᱱᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱨᱮ, ᱚᱸᱰᱮ ᱤᱧᱟᱹᱜ ᱥᱟᱵᱡᱮᱠᱴ ᱫᱚ ᱛᱟᱦᱮᱸ ᱠᱟᱱᱟ IT, information technology. ᱟᱪᱪᱷᱟ, ᱟᱪᱪᱷᱟ, ᱤᱱᱯᱷᱚᱨᱢᱮᱥᱚᱱ ᱴᱮᱠᱱᱳᱞᱚᱡᱤ᱾ ᱦᱮᱸ, ᱦᱮᱸ᱾ ᱟᱪᱪᱷᱟ᱾ ᱤᱱᱟᱹ ᱛᱟᱭᱚᱢ ᱟᱢ ᱡᱟᱦᱟᱸ ᱞᱮᱠᱟ ᱤᱧᱡᱤᱱᱤᱭᱟᱨᱤᱝ ᱮᱢ ᱯᱟᱲᱦᱟᱣ ᱞᱮᱱᱟ, IT ᱛᱮ ᱟᱢ ᱵᱤᱴᱮᱠ ᱮᱢ ᱠᱚᱨᱟᱣ ᱞᱮᱫᱟ, ᱤᱱᱟᱹ ᱛᱟᱭᱚᱢ ᱟᱢ WBCS ᱨᱮ ᱪᱮᱫ ᱞᱮᱠᱟ ᱠᱟᱛᱮᱢ ᱦᱮᱡ ᱮᱱᱟ? ᱟᱢ ᱢᱟᱱᱮ ᱟᱢ ᱢᱟ ᱤᱧᱡᱤᱱᱤᱭᱟᱨᱤᱝ ᱥᱴᱩᱰᱮᱱᱴ ᱠᱟᱱᱟᱢ, ᱟᱨ WBCS ᱡᱟᱦᱟᱸ ᱞᱟᱭᱤᱱ ᱠᱟᱱᱟ, ᱚᱱᱟ ᱢᱟ ᱢᱤᱫᱴᱟᱝ ᱮᱰᱢᱤᱱᱤᱥᱴᱨᱮᱴᱤᱵᱷ ᱞᱟᱭᱤᱱ ᱠᱟᱱᱟ, ᱥᱤᱵᱤᱞ ᱥᱟᱨᱵᱷᱮᱱᱴ ᱥᱟᱨᱵᱷᱤᱥ ᱠᱟᱱᱟ, ᱢᱮᱱᱠᱷᱟᱱ ᱟᱹᱰᱤ ᱥᱚᱢᱢᱟᱱᱤᱭᱚ, ᱟᱹᱰᱤ ᱯᱟᱣᱟᱨᱯᱷᱩᱞ ᱥᱟᱨᱵᱷᱤᱥ ᱠᱟᱱᱟ᱾ ᱮᱱᱛᱮ ᱨᱮᱦᱚᱸ ᱟᱢ ᱢᱤᱫᱴᱟᱝ ᱤᱧᱡᱤᱱᱤᱭᱟᱨᱤᱝ ᱥᱴᱩᱰᱮᱱᱴ ᱠᱟᱱᱟᱢ, ᱪᱮᱫᱟᱜ ᱮᱢ ᱵᱟᱪᱷᱟᱣ ᱠᱮᱫᱟ ᱱᱚᱣᱟ? ᱛᱚ ᱤᱧᱦᱚᱸ ᱮᱴᱟᱜ ᱯᱟᱹᱴᱷᱩᱣᱟᱹ ᱞᱮᱠᱟᱜᱮ ᱤᱧᱦᱚᱸ ᱱᱚᱣᱟ ᱠᱚᱞᱮᱡᱽ, ᱠᱚᱞᱭᱟᱱᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱨᱮ ᱯᱟᱲᱦᱟᱣ ᱠᱟᱛᱮ ᱤᱧ ᱢᱚᱱᱮ ᱞᱮᱫᱟ ᱡᱮ ᱵᱚᱲᱚ ᱤᱧᱡᱤᱱᱤᱭᱟᱨ ᱤᱧ ᱵᱮᱱᱟᱜ ᱟᱹᱧ᱾ ᱟᱪᱪᱷᱟ᱾ ᱠᱤᱱᱛᱩ ᱤᱧᱟᱹᱜ ᱢᱟᱱᱮ ᱚᱱᱟ ᱫᱚ ᱤᱧᱡᱤᱱᱤᱭᱟᱨᱤᱝ ᱯᱟᱲᱦᱟᱣ ᱠᱟᱛᱮ ᱚᱱᱟ ᱚᱱᱛᱮ ᱚᱱᱟ ᱴᱮᱠᱱᱤᱠᱮᱞ ᱞᱟᱭᱤᱱ ᱥᱮᱫ ᱫᱚ ᱵᱟᱹᱧ ᱥᱮᱱ ᱫᱟᱲᱮᱭᱟᱫᱟᱹᱧ᱾ ᱦᱮᱸ᱾ ᱛᱚ ᱟᱞᱮ ᱡᱚᱠᱷᱚᱱ ᱠᱚᱞᱮᱡᱽ ᱨᱮᱜᱮ ᱟᱞᱮ ᱡᱚᱠᱷᱚᱱ ᱞᱟᱥᱴ ᱤᱭᱟᱨ ᱡᱚᱠᱷᱚᱱ ᱟᱞᱮᱭᱟᱜ ᱱᱚᱣᱟ ᱥᱮᱥᱟ ᱯᱨᱳᱜᱨᱟᱢ ᱛᱟᱦᱮᱸ ᱠᱟᱱᱟ᱾ ᱟᱪᱪᱷᱟ᱾ ᱚᱱᱟ ᱯᱨᱳᱜᱨᱟᱢ ᱨᱮ ᱟᱞᱮ ᱩᱱ ᱥᱚᱢᱚᱭ ᱜᱮᱥᱴ ᱞᱮ ᱟᱹᱜᱩ ᱞᱮᱫᱮᱭᱟ ᱠᱨᱤᱥᱱᱟ ᱢᱟᱨᱟᱱᱰᱤ, WBCS officer. ᱛᱚ ᱩᱱᱤ ᱩᱱ ᱥᱚᱢᱚᱭ ᱟᱭᱟᱜ ᱞᱟᱹᱭ ᱞᱮᱫᱟ ᱡᱮ ᱟᱯᱮ ᱱᱚᱰᱮ ᱠᱷᱚᱱ ᱤᱧᱡᱤᱱᱤᱭᱟᱨᱤᱝ ᱛᱚ ᱯᱨᱚᱪᱩᱨ ᱤᱧᱡᱤᱱᱤᱭᱟᱨᱤᱝ ᱠᱚᱞᱮᱡᱽ ᱦᱮᱱᱟᱜᱼᱟ, ᱯᱨᱚᱪᱩᱨ ᱤᱧᱡᱤᱱᱤᱭᱟᱨᱤᱝ ᱠᱚᱞᱮᱡᱽ ᱠᱷᱚᱱ ᱯᱨᱚᱪᱩᱨ ᱜᱤᱫᱽᱨᱟᱹ ᱠᱚ ᱯᱟᱥ ᱟᱣᱩᱴᱚᱜ ᱠᱟᱱᱟ᱾ ᱦᱮᱸ, ᱵᱤᱴᱮᱠ ᱠᱚᱨᱟᱣ ᱠᱟᱛᱮ ᱯᱨᱚᱪᱩᱨ ᱤᱧᱡᱤᱱᱤᱭᱟᱨᱤᱝ ᱦᱚᱭᱛᱳ ᱮᱢᱴᱮᱠ ᱵᱟᱠᱚ ᱠᱚᱨᱟᱣ ᱮᱫᱟ, ᱠᱤᱝᱵᱟ ᱵᱤᱴᱮᱠ ᱠᱚᱨᱟᱣ ᱠᱟᱛᱮ ᱠᱳᱢᱯᱟᱱᱤ ᱠᱚ ᱪᱟᱞᱟᱜ ᱠᱟᱱᱟ, ᱦᱮᱸ, ᱳᱭ ᱵᱮᱝᱜᱟᱞᱩᱨᱩ ᱥᱮ ᱠᱤᱝᱵᱟ ᱮᱴᱟᱜ ᱤᱱᱰᱤᱭᱟ ᱡᱮᱠᱳᱱᱳ ᱵᱟᱦᱨᱮ ᱫᱤᱥᱚᱢ ᱦᱚᱸᱠᱚ ᱪᱟᱞᱟᱣ ᱵᱟᱲᱟ ᱟᱠᱟᱱᱟ᱾ ᱦᱮᱸ, ᱵᱟᱦᱨᱮ ᱫᱤᱥᱚᱢ ᱠᱚ ᱪᱟᱞᱟᱜ ᱠᱟᱱᱟ ᱠᱚ᱾ ᱛᱚ ᱟᱹᱰᱤ ᱜᱤᱫᱽᱨᱟᱹ ᱜᱮ ᱧᱮᱞᱚᱜ ᱠᱟᱱᱟ ᱡᱮ ᱤᱧᱡᱤᱱᱤᱭᱟᱨᱤᱝ, ᱵᱤᱴᱮᱠ ᱠᱚᱨᱟᱣ ᱠᱟᱛᱮ ᱠᱳᱢᱯᱟᱱᱤ ᱪᱟᱹᱠᱨᱤ ᱠᱟᱛᱮ TCS ᱨᱮ ᱠᱤᱝᱵᱟ ᱮᱴᱟᱜ ᱟᱨᱚ ᱠᱳᱢᱯᱟᱱᱤ ᱨᱮ ᱪᱟᱹᱠᱨᱤ ᱠᱟᱛᱮ ᱟᱵᱟᱨ ᱠᱚ ᱨᱩᱣᱟᱹᱲ ᱠᱟᱱᱟ, ᱜᱚᱵᱷᱚᱨᱱᱢᱮᱱᱴ ᱥᱮᱠᱴᱚᱨ ᱨᱮᱠᱚ ᱦᱤᱡᱩᱜ ᱠᱟᱱᱟ᱾ ᱛᱚ ᱵᱮᱝᱠ ᱠᱚᱨᱮ ᱠᱤᱝᱵᱟ ᱮᱴᱟᱜ ᱥᱮᱱᱴᱨᱟᱞ ᱜᱚᱵᱷᱚᱨᱱᱢᱮᱱᱴ ᱠᱚᱨᱮ ᱮᱴᱟᱜ ᱪᱟᱹᱠᱨᱤ ᱠᱚᱨᱮ ᱠᱚ ᱪᱟᱞᱟᱜ ᱠᱟᱱᱟ᱾ ᱛᱚ ᱟᱵᱚ ᱥᱟᱱᱛᱟᱲ ᱜᱤᱫᱽᱨᱟᱹ, ᱵᱤᱴᱮᱠ ᱜᱤᱫᱽᱨᱟᱹ, ᱴᱮᱠᱱᱤᱠᱮᱞ ᱜᱤᱫᱽᱨᱟᱹ ᱪᱮᱫᱟᱜ ᱱᱚᱣᱟ ᱟᱯᱮ ᱮᱰᱢᱤᱱᱤᱥᱴᱨᱮᱴᱤᱵᱷ ᱞᱟᱭᱤᱱ ᱨᱮ ᱪᱮᱫᱟᱜ ᱯᱮ ᱦᱤᱡᱩᱜ ᱠᱟᱱᱟ? ᱦᱮᱸ᱾ ᱛᱚ ᱟᱯᱮ ᱱᱚᱣᱟ ᱮᱰᱢᱤᱱᱤᱥᱴᱨᱮᱴᱤᱵᱷ ᱞᱟᱭᱤᱱ ᱨᱮ ᱦᱮᱡ ᱫᱚᱨᱠᱟᱨ ᱠᱟᱱᱟ᱾ ᱟᱯᱮ ᱱᱚᱰᱮ ᱡᱩᱫᱤ ᱯᱮ ᱦᱤᱡᱩᱜᱼᱟ, ᱩᱱᱟᱹᱜ ᱜᱤᱫᱽᱨᱟᱹ ᱠᱚ ᱩᱰᱩᱠᱚᱜ ᱠᱟᱱᱟ, ᱱᱚᱰᱮ ᱡᱩᱫᱤ ᱯᱮ ᱦᱤᱡᱩᱜᱼᱟ, ᱟᱵᱚᱣᱟᱜ ᱡᱟᱦᱟᱸ ᱠᱟᱹᱢᱤ, ᱟᱵᱚᱣᱟᱜ ᱰᱮᱵᱷᱞᱚᱯᱢᱮᱱᱴ ᱞᱟᱹᱜᱤᱫ ᱡᱟᱦᱟᱸ ᱠᱟᱹᱢᱤ, ᱥᱟᱱᱛᱟᱲᱟᱜ ᱰᱮᱵᱷᱞᱚᱯᱢᱮᱱᱴ ᱞᱟᱹᱜᱤᱫ, ᱴᱨᱟᱭᱵᱟᱞ ᱰᱮᱵᱷᱞᱚᱯᱢᱮᱱᱴ ᱞᱟᱹᱜᱤᱫ ᱯᱨᱚᱪᱩᱨ ᱠᱟᱹᱢᱤ ᱜᱟᱱᱚᱜᱼᱟ, ᱯᱨᱚᱪᱩᱨ ᱥᱠᱤᱢ ᱢᱮᱱᱟᱜᱼᱟ, ᱱᱚᱰᱮ ᱠᱟᱹᱢᱤ ᱜᱟᱱᱚᱜᱼᱟ ᱯᱨᱚᱪᱩᱨ᱾ ᱛᱚ ᱟᱯᱮ ᱱᱚᱣᱟ ᱦᱤᱡᱩᱜ ᱫᱚᱨᱠᱟᱨ ᱠᱟᱱ ᱛᱟᱯᱮᱭᱟ, ᱟᱯᱮ ᱴᱮᱠᱱᱤᱠᱮᱞ ᱜᱤᱫᱽᱨᱟᱹ, ᱟᱯᱮ ᱡᱩᱫᱤ ᱯᱮ ᱦᱤᱡᱩᱜᱼᱟ, ᱟᱯᱮ ᱵᱷᱟᱜᱮ ᱯᱮ ᱠᱟᱹᱢᱤ ᱫᱟᱲᱮᱭᱟᱜᱼᱟ᱾ ᱛᱚ ᱩᱱᱤ ᱴᱷᱮᱱ ᱠᱷᱚᱱ ᱚᱱᱟ ᱠᱟᱛᱷᱟ ᱟᱸᱡᱚᱢ ᱠᱟᱛᱮ ᱤᱧᱟᱹᱜ ᱢᱚᱱᱮᱨᱮ ᱞᱟᱜᱟᱣ ᱫᱤᱧ ᱛᱟᱦᱮᱸᱫ ᱡᱮ ᱵᱟᱝ, ᱤᱧᱦᱚᱸ ᱵᱤᱴᱮᱠ ᱠᱚᱨᱟᱣ ᱠᱟᱛᱮ ᱚᱱᱟ ᱞᱟᱭᱤᱱ ᱨᱮ ᱪᱟᱞᱟᱜ ᱫᱚᱨᱠᱟᱨ ᱠᱟᱱ ᱛᱤᱧᱟᱹ, ᱥᱮ ᱚᱱᱟ ᱞᱟᱹᱜᱤᱫ ᱛᱮ ᱯᱨᱤᱯᱟᱨᱮᱥᱚᱱ, WBCS preparation ᱞᱟᱹᱠᱛᱤ ᱠᱟᱱ ᱛᱤᱧᱟᱹ᱾ ᱞᱟᱹᱠᱛᱤ ᱜᱮᱭᱟ, ᱞᱟᱹᱠᱛᱤ ᱜᱮᱭᱟ᱾ ᱩᱱᱤ ᱟᱸᱡᱚᱢ ᱠᱟᱛᱮ ᱜᱮ ᱤᱧ ᱫᱚᱧ ᱢᱟᱱᱮ WBCS ᱥᱮ ᱚᱱᱟ ᱥᱴᱮᱴ ᱥᱤᱵᱤᱞ ᱥᱟᱨᱵᱷᱤᱥ ᱨᱮ ᱦᱮᱡ ᱨᱮᱱᱟᱜ ᱩᱛᱱᱟᱹᱣ ᱥᱮ ᱥᱟᱦᱚᱥ ᱤᱧ ᱧᱟᱢ ᱞᱮᱫᱟ᱾ ᱮᱠᱫᱚᱢ, ᱮᱠᱫᱚᱢ᱾ ᱥᱮ ᱫᱤᱞ ᱫᱟᱲᱮᱧ ᱧᱟᱢ᱾ ᱟᱪᱪᱷᱟ᱾ ᱛᱚ ᱱᱤᱛ ᱢᱚᱴᱟᱢᱩᱴᱤ ᱜᱚᱢᱠᱮ ᱟᱢ ᱱᱤᱛ ᱢᱟᱱᱮ ᱨᱮᱵᱷᱮᱱᱤᱭᱩ ᱰᱤᱯᱟᱨᱴᱢᱮᱱᱴ ᱨᱮ ᱢᱮᱱᱟᱜ ᱢᱮᱭᱟ, ᱱᱤᱛ ᱚᱱᱠᱟ ᱠᱟᱹᱢᱤ ᱠᱟᱛᱮ ᱱᱤᱛ ᱪᱮᱫ ᱞᱮᱠᱟᱢ ᱵᱩᱡᱷᱟᱹᱣ ᱮᱫᱟ? ᱛᱚ ᱱᱤᱛ ᱫᱚ ᱤᱧ ᱫᱚ, ᱱᱚᱣᱟ ᱯᱚᱨᱤᱠᱠᱷᱟ ᱫᱚ 2019 ᱨᱮᱱᱟᱜ ᱛᱟᱦᱮᱸ ᱠᱟᱱᱟ᱾ ᱟᱪᱪᱷᱟ᱾ WBCS 2019᱾ ᱛᱚ ᱤᱧ ᱱᱤᱛᱚᱜ ᱳᱭᱮᱥᱴ ᱵᱮᱝᱜᱚᱞ ᱥᱤᱵᱤᱞ ᱥᱟᱨᱵᱷᱤᱥ ᱨᱮᱱᱟᱜ ᱜᱨᱩᱯ A ᱨᱮ ᱯᱳᱥᱴ ᱨᱮ ᱢᱤᱱᱟᱹᱧᱟ᱾ ᱟᱪᱪᱷᱟ᱾ ᱛᱚ ᱠᱟᱹᱢᱤ ᱫᱚ ᱮᱠᱷᱚᱱ ᱫᱚ ᱟᱹᱣᱨᱤ ᱮᱦᱚᱵᱚᱜ ᱛᱟᱞᱮᱭᱟ, ᱠᱟᱹᱢᱤ ᱫᱚ ᱮᱠᱷᱚᱱ ᱡᱚᱭᱮᱱᱤᱝ ᱫᱚ ᱦᱩᱭ ᱠᱟᱱᱟ ᱡᱟᱱᱩᱣᱟᱨᱤ ᱨᱮ᱾ ᱡᱟᱱᱩᱣᱟᱨᱤ ᱨᱮ ᱡᱚᱭᱮᱱᱤᱝ ᱦᱩᱭ ᱠᱟᱱᱟ᱾ ᱦᱮᱸ, 3 ᱛᱟᱹᱨᱤᱠᱷ ᱡᱟᱱᱩᱣᱟᱨᱤ ᱨᱮ ᱡᱚᱭᱮᱱ ᱦᱩᱭ ᱠᱟᱱᱟ᱾ ᱮᱠᱷᱚᱱ ᱚᱱ ᱯᱨᱚᱵᱮᱥᱚᱱ ᱨᱮ ᱰᱤᱥᱴᱨᱤᱠᱴ ᱨᱮᱠᱚ ᱠᱳᱞ ᱠᱟᱫᱤᱧᱟ᱾ ᱮᱠᱷᱚᱱ ᱴᱨᱮᱱᱤᱝ ᱫᱚ ᱟᱹᱣᱨᱤ ᱮᱦᱚᱵᱚᱜᱼᱟ᱾ ᱴᱨᱮᱱᱤᱝ ᱱᱚᱜᱼᱚᱭ ᱢᱟᱨᱪ ᱥᱮᱫ ᱠᱷᱚᱱ ᱮᱦᱚᱵ ᱠᱟᱛᱮ ᱟᱫᱚ ᱴᱨᱮᱱᱤᱝ 6 ᱢᱟᱥ ᱛᱟᱦᱮᱱᱟ, ᱴᱨᱮᱱᱤᱝ ᱯᱚᱨᱮ ᱟᱫᱚ ᱯᱳᱥᱴᱤᱝ ᱮᱦᱚᱵᱚᱜᱼᱟ᱾ ᱟᱪᱪᱷᱟ, ᱟᱪᱪᱷᱟ, ᱟᱪᱪᱷᱟ᱾ ᱛᱚ ᱯᱳᱥᱴᱤᱝ ᱫᱚ ᱟᱹᱣᱨᱤ ᱠᱚ ᱤᱢᱟᱹᱧᱟ, ᱚᱱ ᱯᱨᱚᱵᱮᱥᱚᱱ ᱨᱮ ᱢᱤᱱᱟᱹᱧᱟ, ᱰᱤᱥᱴᱨᱤᱠᱴ ᱨᱮᱜᱮ ᱢᱤᱱᱟᱹᱧᱟ᱾ ᱮᱠᱟᱞ, ᱮᱠᱟᱞ, ᱮᱠᱟᱞ᱾ ᱮᱠᱷᱚᱱ ᱟᱞᱮᱭᱟᱜ ᱠᱟᱹᱢᱤ ᱫᱚ ᱪᱮᱫ? ᱟᱞᱮᱭᱟᱜ ᱠᱟᱹᱢᱤ ᱫᱚ ᱜᱚᱵᱷᱚᱨᱱᱢᱮᱱᱴ ᱨᱮᱱᱟᱜ ᱡᱟᱦᱟᱸ ᱨᱮᱵᱷᱮᱱᱤᱭᱩ ᱟᱞᱮ ᱞᱮ ᱡᱟᱛᱮ ᱵᱟᱹᱲᱛᱤᱜ ᱛᱟᱭ ᱢᱟ, ᱪᱤᱠᱟᱹᱛᱮ ᱜᱚᱵᱷᱚᱨᱱᱢᱮᱱᱴ ᱨᱮᱱᱟᱜ ᱨᱮᱵᱷᱮᱱᱤᱭᱩ ᱵᱟᱹᱲᱛᱤᱜᱼᱟ, ᱚᱱᱟᱜᱮ ᱟᱞᱮᱭᱟᱜ ᱠᱟᱹᱢᱤ ᱠᱟᱱᱟ᱾ ᱟᱪᱪᱷᱟ᱾ ᱛᱚ ᱱᱤᱛ ᱜᱚᱢᱠᱮ ᱚᱠᱟᱨᱮ, ᱢᱟᱱᱮ ᱯᱳᱥᱴᱤᱝ ᱚᱠᱟᱨᱮ ᱱᱤᱛ ᱢᱮᱱᱟᱜ ᱛᱟᱢᱟ? ᱱᱤᱛ ᱟᱢ ᱵᱟᱸᱠᱩᱲᱟ ᱨᱮᱜᱮ ᱢᱮᱱᱟᱜ ᱢᱮᱭᱟ? ᱦᱮᱸ, ᱱᱤᱛᱚᱜ ᱫᱚ ᱤᱧ ᱫᱚ ᱵᱟᱸᱠᱩᱲᱟ ᱨᱮᱜᱮ ᱢᱤᱱᱟᱹᱧᱟ᱾ ᱵᱟᱸᱠᱩᱲᱟ ᱨᱮᱜᱮ? ᱵᱟᱸᱠᱩᱲᱟ ᱥᱚᱫᱚᱨ ᱨᱮᱠᱚ ᱚᱱ ᱯᱨᱚᱵᱮᱥᱚᱱ ᱯᱤᱨᱤᱭᱚᱰ ᱨᱮ ᱢᱤᱱᱟᱹᱧᱟ᱾ ᱟᱪᱪᱷᱟ᱾ ᱛᱚ ᱜᱚᱢᱠᱮ, ᱡᱟᱦᱟᱸ ᱞᱮᱠᱟ ᱱᱚᱣᱟ ᱟᱢ WBCS crack ᱠᱮᱫᱟᱢ, ᱱᱚᱣᱟ ᱞᱟᱹᱜᱤᱫ ᱠᱤ ᱡᱟᱦᱟᱸᱭ ᱠᱳᱪᱤᱝ ᱠᱚᱢ ᱯᱟᱲᱦᱟᱣ ᱞᱮᱱᱟ ᱵᱟ ᱜᱚᱵᱷᱢᱮᱱᱴ ᱥᱮᱫ ᱠᱷᱚᱱ ᱚᱱᱠᱟ ᱠᱳᱱᱳ ᱴᱨᱟᱭᱵᱟᱞ ᱯᱟᱹᱴᱷᱩᱣᱟᱹ ᱠᱚ ᱞᱟᱹᱜᱤᱫ ᱚᱱᱠᱟ ᱠᱳᱱᱳ ᱯᱷᱨᱤ ᱯᱷᱮᱥᱤᱞᱤᱴᱤ ᱠᱚ ᱮᱢ ᱵᱟᱲᱟ ᱟᱠᱟᱫᱟ ᱪᱮᱛᱟ? ᱦᱮᱸ, ᱱᱚᱣᱟ ᱞᱟᱹᱜᱤᱫ ᱛᱮᱫᱚ ᱤᱧ ᱫᱚ 2017 ᱥᱮᱫ ᱢᱤᱫᱴᱟᱝ ᱜᱚᱵᱷᱢᱮᱱᱴ ᱟᱜ ᱢᱤᱫᱴᱟᱝ ᱥᱠᱤᱢ ᱛᱟᱦᱮᱸ ᱠᱟᱱᱟ᱾ ᱟᱪᱪᱷᱟ᱾ ᱚᱱᱟ ᱞᱟᱦᱟ ᱨᱮ ᱛᱟᱦᱮᱸ ᱠᱟᱱᱟ ᱥᱠᱤᱢ ᱫᱚ, ᱛᱚᱠᱷᱚᱱ ᱫᱚ ᱵᱟᱹᱧ ᱮᱢ ᱫᱟᱲᱮ ᱠᱟᱣᱫᱟ᱾ ᱚᱱᱟ ᱫᱚ ᱦᱩᱭᱩᱜ ᱠᱟᱱᱟ WBTDCC, West Bengal Tribal Development Cooperation, Cooperative Cooperation, ᱢᱤᱫᱴᱟᱝ ᱤᱭᱟᱹ ᱠᱟᱱᱟ᱾ ᱟᱪᱪᱷᱟ᱾ ᱢᱟᱱᱮ ᱥᱤᱫᱩ ᱠᱟᱹᱱᱦᱩ ᱵᱷᱚᱵᱚᱱ ᱢᱤᱫᱴᱟᱝ ᱠᱳᱞᱠᱟᱛᱟ ᱨᱮ ᱢᱤᱫᱴᱟᱝ ᱚᱯᱷᱤᱥ ᱢᱮᱱᱟᱜᱼᱟ, ᱴᱨᱟᱭᱵᱟᱞ ᱰᱮᱵᱷᱞᱚᱯᱢᱮᱱᱴ ᱨᱮᱱᱟᱜ᱾ ᱚᱸᱰᱮ ᱠᱷᱚᱱ ᱠᱳᱞᱠᱟᱛᱟ ᱨᱮ, ᱠᱳᱞᱠᱟᱛᱟ ᱨᱮ᱾ ᱤᱧ ᱧᱟᱢ ᱞᱮᱫᱟ᱾ ᱚᱸᱰᱮ ᱠᱷᱚᱱ ᱟᱞᱮ ᱩᱱ ᱥᱚᱢᱚᱭ 2017 ᱨᱮ 40 ᱡᱚᱱ ᱠᱚ ᱦᱟᱛᱟᱣ ᱞᱮᱫ ᱠᱚᱣᱟ ST᱾ ᱟᱪᱪᱷᱟ᱾ ᱯᱚᱨᱤᱠᱠᱷᱟ ᱢᱟᱫᱽᱫᱷᱚᱢ ᱛᱮ᱾ ᱛᱚ ᱚᱱᱟ ᱯᱚᱨᱤᱠᱠᱷᱟ ᱢᱟᱫᱽᱫᱷᱚᱢ ᱛᱮ ᱤᱧ 40 ᱡᱚᱱ ᱢᱚᱫᱽᱫᱷᱮ ᱤᱧ ᱦᱚᱸ ᱥᱤᱞᱮᱠᱴ ᱛᱟᱦᱮᱸ ᱠᱟᱱᱟ ᱚᱱᱟ ᱥᱠᱤᱢ ᱨᱮ᱾ ᱛᱚ ᱚᱱᱟ ᱟᱞᱮ 40 ᱡᱚᱱ ᱠᱚ ᱦᱟᱛᱟᱣ ᱞᱮᱫ ᱞᱮᱭᱟ ᱩᱱ ᱥᱚᱢᱚᱭ ᱜᱚᱵᱷᱢᱮᱱᱴ ᱟᱜ ᱛᱷᱨᱩ ᱛᱮ ᱯᱷᱨᱤ WBCS coaching ᱞᱟᱹᱜᱤᱫ ᱛᱮ᱾ ᱟᱪᱪᱷᱟ, ᱟᱪᱪᱷᱟ᱾ ᱛᱚ ᱠᱳᱞᱠᱟᱛᱟ ᱨᱮ ᱩᱱ ᱥᱚᱢᱚᱭ ᱚᱱᱟ ᱠᱳᱪᱤᱝ ᱧᱟᱢ ᱦᱩᱭ ᱞᱮᱱᱟ ᱯᱷᱨᱤ ᱛᱮ, ᱜᱚᱵᱷᱢᱮᱱᱴ ᱟᱜ ᱡᱟᱦᱟᱸ ᱥᱠᱤᱢ ᱛᱟᱦᱮᱸ ᱠᱟᱱᱟ ᱚᱱᱟ ᱨᱮ ᱥᱤᱞᱮᱠᱴ ᱛᱟᱦᱮᱸ ᱠᱟᱛᱮ ᱚᱱᱟ ᱯᱚᱨᱤᱠᱠᱷᱟ, ᱚᱱᱟ ᱢᱟᱱᱮ ᱥᱠᱤᱢ ᱨᱮ ᱥᱤᱞᱮᱠᱴ ᱠᱟᱛᱮ ᱟᱪᱪᱷᱟ᱾ ᱤᱧ ᱢᱟᱱᱮ ᱯᱟᱲᱦᱟᱣ ᱫᱟᱲᱮᱭᱟᱜ ᱛᱮ ᱤᱧ ᱠᱳᱞᱠᱟᱛᱟ ᱨᱮ ᱵᱷᱟᱜᱮ ᱡᱟᱭᱜᱟ ᱨᱮ ᱢᱤᱫᱴᱟᱝ WBCS ᱯᱟᱲᱦᱟᱜ ᱞᱟᱹᱜᱤᱫ᱾ ᱛᱚ ᱜᱚᱢᱠᱮ, ᱱᱚᱣᱟ ᱨᱮᱱᱟᱜ ᱥᱟᱱᱟᱢ ᱠᱷᱚᱨᱪᱟ ᱡᱟᱦᱟᱸ ᱠᱚ ᱛᱟᱦᱮᱸ ᱠᱟᱱᱟ, ᱚᱱᱟ ᱫᱚ ᱪᱮᱫ ᱜᱚᱵᱷᱢᱮᱱᱴ ᱜᱮᱠᱚ ᱯᱨᱚᱵᱷᱟᱭᱤᱰ ᱞᱮᱫᱟ, ᱩᱱᱠᱩ ᱜᱮᱠᱚ ᱮᱢ ᱞᱮᱫᱟ ᱜᱚᱵᱷᱢᱮᱱᱴ ᱜᱮ? ᱡᱟᱦᱟᱸ 40 ᱡᱚᱱ ᱜᱤᱫᱽᱨᱟᱹ ᱞᱮ ᱯᱟᱹᱴᱷᱩᱣᱟᱹ ᱞᱮ ᱛᱟᱦᱮᱸ ᱠᱟᱱᱟ, ᱡᱟᱦᱟᱸᱭ ᱥᱤᱞᱮᱠᱴ ᱞᱮᱱᱟᱞᱮ, ᱟᱞᱮ ᱩᱱᱠᱩ ᱜᱚᱵᱷᱢᱮᱱᱴ ᱜᱮ ᱚᱱᱟ ᱫᱚ ᱯᱷᱨᱤ ᱠᱳᱪᱤᱝ ᱮᱢᱟᱜ ᱞᱮ ᱛᱟᱦᱮᱸᱫ᱾ ᱟᱞᱮ ᱯᱷᱨᱤ ᱠᱳᱪᱤᱝ ᱮᱢ ᱠᱟᱛᱮ ᱚᱱᱟ ᱡᱟᱦᱟᱸ ᱴᱟᱠᱟ ᱞᱟᱜᱟᱜ ᱛᱟᱦᱮᱸᱫ, ᱚᱱᱟ ᱜᱚᱵᱷᱢᱮᱱᱴ ᱜᱮ, ᱢᱟᱱᱮ ᱜᱚᱵᱷᱢᱮᱱᱴ ᱜᱮ ᱮᱢ ᱞᱮᱫᱟᱭ᱾ ᱟᱨ ᱟᱞᱮᱭᱟᱜ ᱡᱟᱦᱟᱸ ᱛᱟᱦᱮᱸ ᱡᱚᱢ ᱛᱟᱢ ᱠᱳᱞᱠᱟᱛᱟ ᱨᱮ ᱛᱟᱦᱮᱸ ᱞᱟᱹᱜᱤᱫ ᱛᱮ ᱡᱟᱦᱟᱸ ᱠᱷᱚᱨᱚᱪ ᱠᱟᱹᱣᱰᱤ ᱠᱚ ᱞᱟᱜᱟᱜᱼᱟ, ᱚᱱᱟ ᱜᱚᱵᱷᱢᱮᱱᱴ ᱜᱮ ᱮᱢᱟᱞᱮ ᱠᱟᱱ ᱛᱟᱦᱮᱸᱫ ᱢᱟᱥᱮ ᱢᱟᱥᱮ᱾ ᱟᱪᱪᱷᱟ, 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 ᱟᱪᱪᱷᱟ᱾ ᱛᱚ ᱜᱚᱢᱠᱮ, ᱱᱚᱣᱟ ᱫᱚ ᱢᱟᱱᱮ ᱛᱤᱱᱟᱹᱜ ᱪᱟᱸᱫᱳ ᱨᱮᱱᱟᱜ ᱠᱳᱨᱥ ᱛᱟᱦᱮᱸ ᱠᱟᱱᱟ ᱱᱚᱣᱟ, ᱡᱟᱦᱟᱸ ᱠᱳᱪᱤᱝ ᱯᱮ ᱠᱚᱨᱟᱣ ᱞᱮᱫᱟ? ᱦᱮᱸ, ᱱᱚᱣᱟ ᱫᱚ ᱛᱟᱦᱮᱸ ᱠᱟᱱᱟ 1 ᱵᱚᱪᱷᱚᱨ ᱨᱮᱱᱟᱜ ᱠᱳᱨᱥ ᱫᱚ ᱛᱟᱦᱮᱸ ᱠᱟᱱᱟ᱾ ᱟᱪᱪᱷᱟ᱾ 1 ᱵᱚᱪᱷᱚᱨ ᱢᱚᱫᱽᱫᱷᱮ ᱨᱮᱜᱮ ᱟᱞᱮ ᱫᱚ ᱥᱚᱯᱛᱟᱦᱚ ᱨᱮ 4 ᱫᱤᱱ ᱠᱟᱛᱮ ᱠᱞᱟᱥ ᱦᱩᱭᱩᱜ ᱛᱟᱦᱮᱸᱫ᱾ ᱛᱟᱨᱯᱚᱨ 1 ᱵᱚᱪᱷᱚᱨ ᱢᱚᱫᱽᱫᱷᱮ ᱜᱮ ᱱᱚᱣᱟ ᱫᱚ ᱟᱞᱮ ᱫᱚ ᱯᱩᱨᱟᱹ ᱥᱤᱞᱮᱵᱟᱥ, ᱡᱟᱦᱟᱸ WBCS ᱨᱮᱱᱟᱜ ᱥᱤᱞᱮᱵᱟᱥ ᱛᱟᱦᱮᱸ ᱠᱟᱱᱟ, ᱯᱩᱨᱟᱹ ᱠᱚᱢᱯᱞᱤᱴ ᱮᱫᱟ ᱠᱚ᱾ ᱟᱪᱪᱷᱟ, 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 ᱟᱪᱪᱷᱟ᱾ ᱟᱪᱪᱷᱟ, ᱱᱤᱛ ᱱᱚᱣᱟ ᱥᱠᱤᱢ ᱢᱮᱱᱟᱜ ᱜᱮᱭᱟ ᱥᱮ ᱵᱟᱝ ᱜᱚᱢᱠᱮ? ᱢᱟᱱᱮ ᱱᱮᱛᱟᱨ ᱨᱮᱱ ᱡᱟᱦᱟᱸᱭ ᱯᱟᱹᱴᱷᱩᱣᱟᱹ ᱢᱮᱱᱟᱜ ᱠᱚᱣᱟ, ᱩᱱᱠᱩ ᱱᱚᱣᱟ ᱥᱠᱤᱢ ᱨᱮᱠᱚ ᱥᱮᱞᱮᱫ ᱫᱟᱲᱮᱭᱟᱜᱼᱟ ᱥᱮ ᱵᱟᱝ? ᱱᱤᱛᱚᱜ ᱚᱱᱟ ᱜᱚᱵᱷᱢᱮᱱᱴ ᱥᱚᱨᱠᱟᱨ, ᱢᱟᱱᱮ ᱩᱱᱤ ᱯᱚᱥᱪᱤᱢ ᱵᱚᱝᱜᱚ ᱥᱚᱨᱠᱟᱨ ᱡᱟᱦᱟᱸᱭ ᱢᱮᱱᱟᱭᱟ, ᱱᱚᱣᱟ ᱯᱷᱮᱥᱤᱞᱤᱴᱤ ᱱᱤᱛ ᱦᱚᱸ ᱮᱢᱚᱜ ᱠᱟᱱ ᱜᱮᱭᱟᱭ ᱥᱮ ᱱᱚᱣᱟ ᱫᱚ ᱱᱤᱛ ᱫᱚ ᱵᱚᱱᱫ ᱟᱠᱟᱱᱟ? ᱱᱚᱣᱟ ᱫᱚ ᱱᱤᱛᱚᱜ ᱫᱚ ᱠᱳᱵᱷᱤᱰ ᱠᱷᱟᱹᱛᱤᱨ ᱱᱤᱛᱚᱜ ᱫᱚ ᱢᱟᱱᱮ ᱥᱴᱚᱯ ᱢᱮᱱᱟᱜᱼᱟ, ᱦᱚᱭᱛᱚ ᱱᱚᱣᱟ ᱫᱚ ᱟᱨᱦᱚᱸᱭ ᱮᱢᱟ᱾ ᱟᱪᱪᱷᱟ, ᱟᱪᱪᱷᱟ᱾ ᱦᱮᱸ, ᱠᱳᱵᱷᱤᱰ ᱠᱷᱟᱹᱛᱤᱨ ᱫᱚ ᱥᱴᱚᱯ ᱢᱮᱱᱟᱜᱼᱟ, ᱱᱚᱣᱟ ᱫᱚ ᱦᱚᱭᱛᱚ ᱪᱟᱞᱟᱜ ᱜᱮ, ᱱᱚᱣᱟ ᱫᱚ ᱠᱷᱩᱵ ᱵᱷᱟᱜᱮ ᱥᱠᱤᱢ ᱛᱟᱭ, ᱥᱮ ᱵᱷᱟᱜᱮ ᱢᱤᱫᱴᱟᱝ, ᱱᱚᱣᱟ ᱫᱚ ᱢᱤᱫᱴᱟᱝ ᱴᱨᱟᱭᱵᱟᱞ ᱰᱮᱵᱷᱞᱚᱯ ᱞᱟᱹᱜᱤᱫ ᱥᱮ ᱴᱨᱟᱭᱵᱟᱞ ᱠᱚ ᱱᱚᱣᱟ ᱡᱟᱛᱮ ᱮᱰᱢᱤᱱᱤᱥᱴᱨᱮᱴᱤᱵᱷᱞᱤ ᱨᱮ ᱦᱮᱡ ᱞᱟᱹᱜᱤᱫ ᱛᱮ ᱢᱤᱫᱴᱟᱝ ᱥᱚᱨᱠᱟᱨ ᱵᱮᱥ ᱵᱷᱟᱜᱮ ᱢᱤᱫᱴᱟᱝ ᱯᱨᱚᱪᱮᱥᱴᱟ ᱛᱟᱭ᱾ ᱮᱠᱟᱞ ᱛᱮᱜᱮ, ᱮᱠᱟᱞ ᱛᱮᱜᱮ, ᱮᱠᱟᱞ ᱛᱮᱜᱮ᱾ ᱱᱩᱠᱩ ᱡᱟᱦᱟᱸ ᱯᱚᱥᱪᱤᱢ ᱵᱚᱝᱜᱚ ᱥᱚᱨᱠᱟᱨ ᱱᱚᱣᱟ ᱠᱚ ᱯᱨᱚᱵᱷᱟᱭᱤᱰ ᱫᱟᱠᱚ, ᱱᱚᱣᱟ ᱫᱚ ᱟᱹᱰᱤ ᱜᱮ ᱵᱷᱟᱜᱮ᱾ ᱢᱮᱱᱠᱷᱟᱱ ᱜᱚᱢᱠᱮ, ᱟᱵᱚᱨᱮᱱ ᱢᱟ ᱴᱨᱟᱭᱵᱟᱞ ᱯᱟᱹᱴᱷᱩᱣᱟᱹ ᱫᱤᱱᱟᱹᱢ ᱜᱮᱠᱚ ᱡᱟᱹᱥᱛᱤ ᱤᱫᱤᱜ ᱠᱟᱱᱟ ᱠᱚ, ᱫᱤᱱᱟᱹᱢ ᱜᱮ ᱜᱨᱮᱡᱩᱭᱮᱴᱚᱜ ᱠᱟᱱᱟ ᱠᱚ, ᱟᱨᱚ ᱡᱟᱹᱥᱛᱤ ᱠᱟᱛᱮ ᱠᱚ ᱜᱨᱮᱡᱩᱭᱮᱴᱚᱜ ᱠᱟᱱᱟ᱾ ᱢᱮᱱᱠᱷᱟᱱ ᱚᱱᱟ ᱡᱮᱢ ᱞᱟᱹᱭ ᱠᱮᱫᱟ 40 ᱜᱚᱴᱟᱝ ᱥᱤᱴ ᱢᱮᱱᱟᱜᱼᱟ, ᱚᱱᱟ ᱫᱚ ᱟᱫᱚ ᱵᱟᱝ ᱤᱱᱠᱨᱤᱡᱚᱜᱼᱟ, ᱵᱟᱝ ᱡᱟᱹᱥᱛᱤᱜᱼᱟ, ᱵᱟᱹᱲᱛᱤ ᱵᱟᱝ ᱵᱟᱹᱲᱛᱤᱜᱼᱟ? ᱦᱮᱸ, ᱱᱚᱣᱟ ᱫᱚ ᱵᱟᱹᱲᱛᱤ ᱫᱚ ᱜᱟᱱᱚᱜᱼᱟ, ᱛᱚᱵᱮ ᱚᱸᱰᱮ ᱡᱟᱦᱟᱸ ᱟᱵᱚᱣᱟᱜ ᱠᱳᱞᱠᱟᱛᱟ ᱨᱮ ᱡᱟᱦᱟᱸ ᱥᱤᱫᱩ ᱠᱟᱹᱱᱦᱩ ᱵᱷᱚᱵᱚᱱ ᱨᱮᱱᱟᱜ ᱴᱨᱟᱭᱵᱟᱞ ᱰᱮᱵᱷᱞᱚᱯᱢᱮᱱᱴ ᱡᱟᱦᱟᱸ ᱥᱚᱝᱥᱛᱷᱟ ᱢᱮᱱᱟᱜᱼᱟ, ᱚᱸᱰᱮ ᱠᱷᱚᱱ ᱩᱱᱠᱩ ᱡᱩᱫᱤ ᱵᱟᱰᱟᱭ ᱢᱮᱛᱟ ᱠᱚ ᱦᱩᱭᱩᱜᱼᱟ ᱡᱮ ᱱᱚᱣᱟ ᱟᱨᱦᱚᱸ ᱵᱮᱥᱤ ᱧᱚᱜ ᱜᱤᱫᱽᱨᱟᱹ ᱡᱟᱛᱮ ᱱᱚᱣᱟ ᱟᱨᱦᱚᱸ ᱠᱚ ᱦᱟᱛᱟᱣ ᱠᱚᱢᱟ, ᱥᱮ ᱵᱮᱥᱤ ᱧᱚᱜ ᱜᱤᱫᱽᱨᱟᱹ ᱡᱟᱛᱮ ᱠᱚ ᱱᱚᱣᱟ ᱯᱟᱲᱦᱟᱣ ᱠᱚ ᱪᱟᱱᱥ ᱠᱚ ᱧᱟᱢ ᱢᱟ᱾ ᱦᱮᱸ, ᱦᱮᱸ, ᱦᱮᱸ᱾ ᱚᱱᱟ ᱫᱚ ᱜᱟᱱᱚᱜᱼᱟ, ᱚᱸᱰᱮ ᱡᱩᱫᱤ ᱡᱟᱱᱟᱣ ᱜᱟᱱᱚᱜᱼᱟ᱾ ᱮᱠᱟᱞ ᱛᱮᱜᱮ, ᱮᱠᱟᱞ ᱛᱮᱜᱮ, ᱮᱠᱟᱞ ᱛᱮᱜᱮ᱾ ᱛᱚ ᱜᱚᱢᱠᱮ, ᱟᱢ ᱱᱚᱣᱟ WBCS ᱮᱢ ᱠᱨᱮᱠ ᱠᱮᱫᱟ, ᱟᱢ ᱯᱨᱤᱯᱟᱨᱮᱥᱚᱱ ᱚᱠᱟ ᱞᱮᱠᱟ ᱠᱟᱛᱮᱢ ᱦᱟᱛᱟᱣ ᱞᱮᱫᱟ? ᱱᱚᱣᱟ ᱠᱟᱹᱴᱤᱡ ᱠᱩᱠᱞᱤ ᱥᱟᱱᱟᱧ ᱠᱟᱱᱟ, ᱠᱟᱨᱚᱱ ᱟᱵᱚᱨᱮᱱ ᱟᱭᱢᱟ ᱚᱱᱠᱟ ᱯᱟᱹᱴᱷᱩᱣᱟᱹ ᱢᱮᱱᱟᱜ ᱠᱚᱣᱟ ᱡᱟᱦᱟᱸᱭ WBCS ᱞᱟᱹᱜᱤᱫ ᱠᱚ ᱯᱨᱤᱯᱮᱭᱟᱨ ᱫᱟᱠᱚ, ᱢᱮᱱᱠᱷᱟᱱ ᱵᱷᱟᱜᱮ ᱴᱷᱤᱠ ᱵᱟᱝ ᱠᱚ ᱵᱩᱡᱽ ᱫᱟᱲᱮᱭᱟᱜ ᱠᱟᱱᱟ ᱚᱠᱟ ᱞᱮᱠᱟ, ᱡᱮᱦᱮᱛᱩ ᱥᱤᱞᱮᱵᱟᱥ ᱡᱟᱦᱟᱸ ᱢᱮᱱᱟᱜᱼᱟ ᱟᱹᱰᱤ ᱜᱮ ᱢᱟᱨᱟᱝᱟ, ᱢᱮᱱᱠᱷᱟᱱ ᱢᱤᱫᱴᱟᱝ ᱥᱤᱥᱴᱮᱢᱮᱴᱤᱠ ᱣᱮ ᱛᱮ ᱡᱩᱫᱤ ᱠᱚ ᱯᱟᱲᱦᱟᱜ ᱠᱟᱱᱟ, ᱮᱱᱠᱷᱟᱱ ᱟᱹᱰᱤ ᱩᱥᱟᱹᱨᱟ ᱜᱮᱠᱚ ᱠᱨᱮᱠ ᱫᱟᱲᱮᱭᱟᱜᱼᱟ ᱠᱚ᱾ ᱛᱚ ᱟᱢ ᱪᱮᱫ ᱞᱮᱠᱟ ᱠᱟᱛᱮ ᱯᱨᱤᱯᱟᱨᱮᱥᱚᱱ ᱮᱢ ᱦᱟᱛᱟᱣ ᱞᱮᱫᱟ? ᱱᱚᱣᱟ ᱫᱚ ᱠᱨᱮᱠ ᱠᱚᱨᱛᱮ ᱜᱮᱞᱮ ᱯᱨᱚᱛᱷᱚᱢ ᱛᱤᱧ ᱞᱟᱹᱭᱟ, ᱯᱨᱚᱛᱷᱚᱢ ᱯᱨᱤᱞᱤᱢᱤᱱᱟᱨᱤ ᱡᱟᱦᱟᱸ ᱯᱚᱨᱤᱠᱠᱷᱟ ᱛᱟᱦᱮᱱᱟ 200 ᱱᱟᱢᱵᱟᱨ ᱨᱮᱱᱟᱜ, ᱟᱪᱪᱷᱟ, ᱚᱱᱟ ᱯᱟᱥ ᱦᱩᱭᱩᱜᱼᱟ᱾ ᱟᱪᱪᱷᱟ᱾ ᱯᱨᱤᱞᱤᱢᱤᱱᱟᱨᱤ 200 ᱱᱟᱢᱵᱟᱨ ᱨᱮᱱᱟᱜ ᱯᱟᱥ ᱠᱟᱛᱮ ᱢᱮᱱ ᱨᱮ ᱫᱩᱲᱩᱵ ᱦᱩᱭᱩᱜᱼᱟ᱾ ᱢᱮᱱ ᱨᱮ ᱚᱸᱰᱮ 1600 ᱱᱟᱢᱵᱟᱨ ᱨᱮᱱᱟᱜ ᱯᱚᱨᱤᱠᱠᱷᱟ ᱛᱟᱦᱮᱱᱟ, 800 ᱱᱟᱢᱵᱟᱨ ᱨᱮᱱᱟᱜ MCQ, 800 number ᱨᱮᱱᱟᱜ ᱰᱤᱥᱠᱨᱤᱯᱴᱤᱵᱷ ᱛᱟᱦᱮᱱᱟ᱾ ᱟᱪᱪᱷᱟ᱾ ᱛᱚ ᱛᱟᱨᱯᱚᱨ ᱚᱱᱟ ᱢᱮᱱ ᱨᱮ ᱯᱟᱥ ᱠᱟᱛᱮ, ᱢᱮᱱ ᱨᱮ ᱡᱟᱦᱟᱸᱭ ᱠᱳᱣᱟᱞᱤᱯᱷᱟᱭ ᱟᱠᱚ ᱩᱱᱠᱩ 200 ᱱᱟᱢᱵᱟᱨ ᱤᱱᱴᱟᱨᱵᱷᱤᱭᱩ ᱛᱟᱦᱮᱱ ᱛᱟᱠᱚᱣᱟ, 200 ᱱᱟᱢᱵᱟᱨ ᱤᱱᱴᱟᱨᱵᱷᱤᱭᱩ ᱯᱟᱥ ᱠᱟᱛᱮ ᱩᱱᱠᱩ ᱥᱤᱞᱮᱠᱴᱚᱜᱼᱟ᱾ ᱟᱪᱪᱷᱟ, ᱟᱪᱪᱷᱟ, ᱟᱪᱪᱷᱟ᱾ ᱜᱚᱢᱠᱮ, ᱟᱢ ᱥᱟᱞᱟᱜ ᱜᱟᱞᱚᱪ ᱟᱠᱷᱲᱟ ᱱᱚᱣᱟ ᱛᱚᱸᱜᱮ ᱜᱮ ᱛᱟᱦᱮᱱᱟ᱾ ᱠᱟᱹᱴᱤᱡ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ᱾ ᱤᱧ ᱨᱩᱣᱟᱹᱲ ᱛᱟᱭᱚᱢ ᱱᱤᱛᱜᱤᱧ ᱦᱤᱡᱩᱜ ᱠᱟᱱᱟ᱾ ᱯᱨᱚᱫᱤᱯ ᱦᱮᱢᱵᱨᱚᱢ ᱤᱧ ᱥᱟᱞᱟᱜ ᱢᱮᱱᱟᱜ ᱠᱟᱫᱮᱭᱟ, ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ᱾ ᱨᱩᱣᱟᱹᱲ ᱱᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱛᱮᱦᱮᱧ ᱤᱧ ᱥᱟᱞᱟᱜ ᱯᱮᱲᱟ ᱞᱮᱠᱟᱛᱮ ᱦᱮᱡ ᱥᱮᱴᱮᱨ ᱠᱟᱱᱟᱭ ᱯᱨᱚᱫᱤᱯ ᱦᱮᱢᱵᱨᱚᱢ, ᱡᱟᱦᱟᱸᱭ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ ᱠᱟᱱᱟᱭ᱾ ᱩᱱᱤ ᱥᱟᱞᱟᱜ ᱜᱮ ᱜᱟᱞᱚᱪ ᱜᱟᱞᱢᱟᱨᱟᱣ ᱦᱩᱭᱩᱜ ᱠᱟᱱᱟ᱾ ᱯᱨᱚᱫᱤᱯ ᱜᱚᱢᱠᱮ ᱥᱟᱞᱟᱜ ᱤᱧ ᱨᱚᱲ ᱠᱟᱱ ᱛᱟᱦᱮᱸᱜᱼᱟ WBCS preparation ᱤᱫᱤ ᱠᱟᱛᱮ᱾ ᱚᱱᱟ ᱤᱫᱤ ᱠᱟᱛᱮ ᱜᱮ ᱯᱨᱚᱫᱤᱯ ᱜᱚᱢᱠᱮ ᱟᱨ ᱢᱤᱫ ᱪᱷᱚᱴ ᱤᱧᱟᱹᱜ ᱠᱩᱠᱞᱤ, ᱡᱟᱦᱟᱸ ᱟᱢ ᱴᱷᱮᱱ ᱠᱩᱠᱞᱤᱧ ᱫᱚᱦᱚᱭᱟ, ᱚᱱᱟ ᱫᱚ ᱟᱢᱟᱜ ᱴᱟᱭᱤᱢ ᱴᱮᱵᱤᱞ ᱪᱮᱫ ᱞᱮᱠᱟ ᱛᱟᱦᱮᱸ ᱠᱟᱱᱟ, ᱢᱟᱱᱮ ᱥᱴᱟᱰᱤ ᱴᱟᱭᱤᱢ ᱴᱮᱵᱤᱞ ᱪᱮᱫ ᱞᱮᱠᱟ ᱛᱟᱦᱮᱸ ᱠᱟᱱᱟ, ᱚᱱᱟ ᱡᱩᱫᱤ ᱠᱟᱹᱴᱤᱡ ᱮᱢ ᱞᱟᱹᱭ ᱥᱚᱫᱚᱨᱟ ᱮᱱᱠᱷᱟᱱ ᱠᱟᱹᱴᱤᱡ ᱵᱷᱟᱜᱮ ᱠᱚᱜᱼᱟ᱾ ᱴᱟᱭᱤᱢ ᱴᱮᱵᱤᱞ ᱵᱚᱞᱛᱮ ᱱᱚᱣᱟ ᱫᱚ ᱢᱮᱱ ᱫᱚ ᱦᱩᱭᱩᱜ ᱠᱟᱱᱟ, ᱱᱚᱣᱟ ᱫᱚ ᱡᱟᱦᱟᱸ ᱠᱤᱪᱷᱩ ᱠᱤᱪᱷᱩ ᱥᱤᱞᱮᱵᱟᱥ ᱢᱮᱱᱟᱜᱼᱟ, ᱠᱤᱪᱷᱩ ᱠᱤᱪᱷᱩ ᱥᱟᱵᱡᱮᱠᱴ ᱢᱮᱱᱟᱜᱼᱟ, ᱚᱱᱟ ᱵᱷᱟᱜᱮ ᱴᱷᱤᱠ ᱯᱟᱲᱦᱟᱣ ᱦᱩᱭᱩᱜᱼᱟ᱾ ᱟᱪᱪᱷᱟ᱾ ᱦᱤᱥᱴᱨᱤ ᱯᱳᱨᱥᱚᱱ ᱠᱷᱩᱵ ᱵᱷᱟᱜᱮ, ᱢᱟᱱᱮ ᱵᱷᱟᱜᱮ ᱴᱷᱤᱠ ᱯᱟᱲᱦᱟᱣ ᱦᱩᱭᱩᱜᱼᱟ᱾ ᱚᱱᱟ ᱦᱤᱥᱴᱨᱤ ᱯᱳᱨᱥᱚᱱ ᱠᱷᱚᱱ ᱯᱨᱚᱪᱩᱨ, ᱢᱟᱱᱮ ᱯᱨᱤᱞᱤ ᱨᱮ ᱯᱨᱚᱪᱩᱨ ᱚᱸᱰᱮ 50 ᱱᱟᱢᱵᱟᱨ ᱦᱤᱡᱩᱜᱼᱟ᱾ ᱛᱚ ᱤᱱᱰᱤᱭᱟᱱ ᱦᱤᱥᱴᱨᱤ ᱟᱨ ᱢᱤᱫᱴᱟᱝ ᱢᱮᱱᱟᱜᱼᱟ, ᱢᱤᱫᱴᱟᱝ ᱯᱳᱨᱥᱚᱱ ᱢᱮᱱᱟᱜᱼᱟ ᱤᱱᱰᱤᱭᱟᱱ ᱱᱮᱥᱱᱟᱞ ᱢᱩভᱢᱮᱱᱴ᱾ ᱟᱪᱪᱷᱟ᱾ ᱚᱱᱟ ᱵᱟᱨᱭᱟ ᱯᱳᱨᱥᱚᱱ ᱠᱷᱩᱵ ᱵᱷᱟᱜᱮ ᱴᱷᱤᱠ ᱯᱟᱲᱦᱟᱣ ᱦᱩᱭᱩᱜᱼᱟ, ᱠᱷᱩᱴᱮ ᱯᱟᱲᱦᱟᱣ ᱦᱩᱭᱩᱜᱼᱟ᱾ ᱟᱨ ᱤᱱᱰᱤᱭᱟᱱ ᱡᱤᱭᱳᱜᱨᱟᱯᱷᱤ ᱢᱮᱱᱟᱜᱼᱟ, ᱤᱱᱰᱤᱭᱟᱱ ᱡᱤᱭᱳᱜᱨᱟᱯᱷᱤ, ᱚᱱᱟ ᱦᱚᱸ ᱵᱷᱟᱜᱮ ᱴᱷᱤᱠ ᱯᱟᱲᱦᱟᱣ ᱦᱩᱭᱩᱜᱼᱟ᱾ ᱮᱠᱫᱚᱢ, ᱮᱠᱫᱚᱢ᱾ ᱟᱨ ᱤᱠᱳᱱᱚᱢᱤᱠᱥ ᱟᱨ ᱠᱚᱱᱥᱴᱤᱴᱤᱭᱩᱥᱚᱱ, ᱚᱱᱟ ᱯᱳᱨᱥᱚᱱ, ᱤᱱᱰᱤᱭᱟᱱ ᱤᱠᱳᱱᱚᱢᱤᱠᱥ ᱟᱨ ᱤᱱᱰᱤᱭᱟᱱ ᱠᱚᱱᱥᱴᱤᱴᱤᱭᱩᱥᱚᱱ, ᱚᱱᱟ ᱯᱳᱨᱥᱚᱱ ᱠᱷᱩᱵ ᱵᱷᱟᱜᱮ ᱴᱷᱤᱠ ᱯᱟᱲᱦᱟᱣ ᱦᱩᱭᱩᱜᱼᱟ᱾ ᱠᱷᱩᱴᱮ ᱯᱟᱲᱦᱟᱣ ᱦᱩᱭᱩᱜᱼᱟ, ᱯᱩᱨᱟᱹ ᱠᱚᱱᱥᱮᱯᱴ ᱤᱫᱤ ᱠᱟᱛᱮ ᱯᱟᱲᱦᱟᱣ ᱦᱩᱭᱩᱜᱼᱟ, ᱡᱮ ᱯᱟᱲᱦᱟᱣ ᱞᱮᱠᱷᱟᱱ ᱵᱟᱝ ᱜᱟᱱᱚᱜᱼᱟ, ᱡᱮ ᱠᱚᱱᱥᱮᱯᱴ ᱱᱚᱣᱟ ᱯᱚᱨᱮ ᱪᱮᱫ ᱦᱤᱡᱩᱜ ᱠᱟᱱᱟ, ᱦᱟᱱᱟ ᱯᱚᱨᱮ ᱪᱮᱫ ᱦᱤᱡᱩᱜ ᱠᱟᱱᱟ, ᱯᱚᱨ ᱯᱚᱨ ᱪᱮᱫ ᱦᱤᱡᱩᱜ ᱠᱟᱱᱟ, ᱥᱴᱮᱯ ᱵᱟᱭ ᱥᱴᱮᱯ᱾ ᱮᱠᱫᱚᱢ, ᱠᱚᱱᱥᱮᱯᱴ ᱟᱹᱰᱤ ᱠᱞᱤᱭᱟᱨ ᱞᱟᱹᱠᱛᱤ ᱠᱟᱱᱟ᱾ ᱟᱨ ᱯᱨᱚᱛᱤᱫᱤᱱ ᱢᱮᱛᱷ ᱟᱨ GI ᱡᱟᱦᱟᱸ ᱠᱚ ᱞᱟᱹᱭᱟ ᱨᱤᱡᱤᱱᱤᱝ, ᱚᱱᱟ ᱯᱨᱚᱛᱤᱫᱤᱱ ᱯᱨᱮᱠᱴᱤᱥ ᱦᱩᱭᱩᱜᱼᱟ, ᱢᱮᱛᱷ ᱯᱨᱮᱠᱴᱤᱥ ᱦᱩᱭᱩᱜᱼᱟ ᱯᱨᱚᱛᱤᱫᱤᱱ᱾ ᱞᱟᱹᱠᱛᱤ ᱢᱮᱱᱟᱜᱼᱟ, ᱠᱚᱨᱟᱣ ᱞᱟᱹᱠᱛᱤ ᱢᱮᱱᱟᱜᱼᱟ᱾ ᱯᱨᱚᱛᱤᱫᱤᱱ ᱯᱨᱮᱠᱴᱤᱥ ᱦᱩᱭᱩᱜᱼᱟ GI ᱟᱨ ᱚᱱᱟ ᱠᱟᱨᱮᱱᱴ ᱮᱯᱷᱮᱭᱟᱨᱥ ᱡᱟᱦᱟᱸ ᱟᱯᱰᱮᱴ ᱯᱮᱯᱟᱨ ᱠᱚ, ᱰᱮᱞᱤ ᱱᱤᱭᱩᱡᱽ ᱡᱟᱦᱟᱸ ᱛᱟᱦᱮᱱᱟ, ᱰᱮᱞᱤ ᱤᱝᱞᱤᱥ ᱯᱮᱯᱟᱨ, ᱵᱟᱝᱞᱟ ᱯᱮᱯᱟᱨ ᱯᱨᱚᱛᱤᱫᱤᱱ ᱯᱟᱲᱦᱟᱣ ᱦᱩᱭᱩᱜᱼᱟ᱾ ᱮᱠᱟᱞ ᱜᱮ, ᱟᱯᱰᱮᱴ ᱪᱮᱫ ᱠᱚ ᱛᱟᱦᱮᱱ ᱠᱟᱱᱟ, ᱡᱮ ᱯᱳᱨᱥᱚᱱ ᱡᱟᱦᱟᱸ ᱠᱚ ᱢᱟᱱᱮ ᱯᱟᱲᱦᱟᱜ ᱞᱟᱹᱠᱛᱤ ᱠᱟᱱᱟ, ᱩᱞᱴᱟᱹ ᱯᱟᱞᱴᱟ ᱯᱟᱲᱦᱟᱣ ᱞᱮᱠᱷᱟᱱ ᱵᱟᱝ ᱜᱟᱱᱚᱜᱼᱟ᱾ ᱡᱟᱦᱟᱸ ᱠᱚ ᱢᱟᱱᱮ ᱡᱟᱦᱟᱸ ᱤᱫᱤ ᱠᱟᱛᱮ ᱢᱟᱱᱮ ᱦᱚᱭᱛᱳ ᱠᱚᱱᱥᱴᱤᱴᱤᱭᱩᱥᱚᱱ, ᱤᱠᱳᱱᱚᱢᱤᱠᱥ ᱡᱟᱦᱟᱸ ᱢᱮᱱᱟᱜᱼᱟ, ᱪᱮᱫᱟᱜ ᱱᱚᱰᱮ ᱦᱤᱡᱩᱜ ᱞᱟᱹᱠᱛᱤ ᱠᱟᱱᱟ, ᱚᱱᱟ ᱯᱮᱯᱟᱨ ᱵᱷᱟᱜᱮ ᱴᱷᱤᱠ ᱯᱟᱲᱦᱟᱣ ᱦᱩᱭᱩᱜᱼᱟ᱾ ᱡᱟᱦᱟᱸ ᱞᱮᱠᱟ ᱢᱮᱱᱟᱜᱼᱟ ᱜᱚᱢᱠᱮ᱾ ᱦᱮᱸ, ᱞᱟᱹᱭ ᱢᱮ ᱜᱚᱢᱠᱮ, ᱪᱮᱫ ᱮᱢ ᱞᱟᱹᱭᱫᱟ? ᱟᱨ ᱡᱤᱠᱮ ᱯᱳᱨᱥᱚᱱ ᱡᱟᱦᱟᱸ ᱠᱚ ᱞᱟᱹᱭᱟ, ᱡᱤᱠᱮ ᱯᱳᱨᱥᱚᱱ, ᱦᱮᱸ, ᱮᱠᱟᱞ ᱛᱮᱜᱮ᱾ ᱚᱱᱟ ᱢᱟ ᱟᱹᱰᱤ ᱵᱷᱟᱥᱴ ᱜᱮᱭᱟ᱾ ᱦᱮᱸ, ᱦᱮᱸ᱾ ᱟᱹᱰᱤ ᱢᱟᱨᱟᱝ ᱥᱤᱞᱮᱵᱟᱥ ᱢᱮᱱᱟᱜᱼᱟ᱾ ᱯᱮᱯᱟᱨ ᱯᱟᱲᱦᱟᱣ ᱦᱩᱭᱩᱜᱼᱟ, ᱤᱝᱞᱤᱥ ᱯᱮᱯᱟᱨ, ᱵᱟᱝᱞᱟ ᱯᱮᱯᱟᱨ, ᱚᱱᱟ ᱰᱮᱞᱤ ᱱᱤᱭᱩᱡᱽ ᱡᱟᱦᱟᱸ ᱠᱟᱨᱮᱱᱴ ᱮᱯᱷᱮᱭᱟᱨᱥ ᱟᱯᱰᱮᱴ ᱞᱟᱹᱜᱤᱫ ᱛᱮ ᱪᱮᱫ ᱪᱮᱫ ᱦᱩᱭᱩᱜ ᱠᱟᱱᱟ ᱫᱤᱱ ᱫᱤᱱ, ᱚᱱᱟ ᱠᱚ ᱫᱚᱦᱚᱭ ᱦᱩᱭᱩᱜᱼᱟ, ᱦᱟᱛᱟᱣ ᱫᱚᱦᱚᱭ ᱦᱩᱭᱩᱜᱼᱟ, ᱱᱚᱝᱠᱟ᱾ ᱟᱪᱪᱷᱟ᱾ ᱛᱚ ᱜᱚᱢᱠᱮ, ᱡᱟᱦᱟᱸ ᱞᱮᱠᱟᱧ ᱞᱟᱹᱭᱫᱟ ᱤᱧ, ᱢᱟᱱᱮ ᱚᱱᱮ WBCS crack ᱞᱟᱹᱜᱤᱫ ᱢᱟ ᱚᱸᱰᱮ ᱟᱭᱢᱟ ᱥᱟᱵᱡᱮᱠᱴ ᱢᱮᱱᱟᱜᱼᱟ, ᱚᱱᱟ ᱢᱩᱫᱽᱨᱮ ᱚᱯᱥᱚᱱᱟᱞ ᱥᱟᱵᱡᱮᱠᱴ ᱦᱚᱸ ᱛᱟᱦᱮᱱᱟ᱾ ᱚᱯᱥᱚᱱᱟᱞ ᱥᱟᱵᱡᱮᱠᱴ ᱚᱠᱟ ᱠᱚᱢ ᱪᱩᱡᱽ ᱞᱮᱫᱟ ᱟᱨ ᱪᱮᱫ ᱠᱷᱟᱹᱛᱤᱨᱮᱢ ᱪᱩᱡᱽ ᱞᱮᱫᱟ? ᱢᱮᱱᱠᱷᱟᱱ ᱚᱯᱥᱚᱱᱟᱞ ᱥᱟᱵᱡᱮᱠᱴ ᱡᱟᱦᱟᱸᱴᱟᱜ ᱢᱮᱱᱟᱜᱼᱟ, ᱟᱹᱰᱤ ᱢᱟᱨᱟᱝ ᱢᱮᱴᱟᱨ ᱠᱟᱱᱟ ᱚᱯᱥᱚᱱᱟᱞ ᱥᱟᱵᱡᱮᱠᱴ ᱪᱩᱡᱽ ᱦᱚᱸ, ᱪᱮᱫᱟᱜ ᱢᱤᱫᱴᱟᱝ ᱥᱠᱳᱨᱤᱝ ᱨᱮᱱᱟᱜ ᱵᱮᱯᱟᱨ ᱛᱟᱦᱮᱱᱟ᱾ ᱟᱢ ᱚᱯᱥᱚᱱᱟᱞ ᱥᱟᱵᱡᱮᱠᱴ ᱪᱮᱫ ᱠᱚᱢ ᱪᱩᱡᱽ ᱞᱮᱫᱟ ᱟᱨ ᱪᱮᱫ ᱠᱷᱟᱹᱛᱤᱨᱮᱢ ᱪᱩᱡᱽ ᱞᱮᱫᱟ ᱚᱱᱟ ᱠᱚ? ᱤᱧ ᱫᱚ ᱡᱩᱫᱤᱭᱳ ᱢᱟᱱᱮ ᱤᱧᱟᱹᱜ ᱥᱟᱵᱡᱮᱠᱴ ᱛᱟᱦᱮᱸ ᱠᱟᱱᱟ ᱤᱱᱯᱷᱚᱨᱢᱮᱥᱚᱱ ᱴᱮᱠᱱᱳᱞᱚᱡᱤ, IT ᱛᱟᱦᱮᱸ ᱠᱟᱱᱟ, ᱛᱚ IT ᱫᱚ ᱤᱧ ᱫᱚ ᱵᱟᱹᱧ ᱫᱚᱦᱚ ᱟᱠᱟᱫᱟ᱾ ᱤᱧᱟᱹᱜ ᱫᱚ ᱩᱱᱟᱹᱜ IT ᱫᱚ ᱩᱱ ᱥᱚᱢᱚᱭ ᱫᱚ ᱚᱯᱥᱚᱱᱟᱞ IT ᱫᱚ ᱛᱟᱦᱮᱸ ᱠᱟᱱ ᱜᱮᱭᱟ, ᱠᱤᱱᱛᱩ ᱵᱟᱹᱧ ᱫᱚᱦᱚ ᱟᱠᱟᱫᱟ᱾ ᱤᱧᱟᱹᱜ ᱫᱚ ᱚᱯᱥᱚᱱᱟᱞ ᱛᱟᱦᱮᱸ ᱠᱟᱱᱟ, ᱥᱟᱱᱛᱟᱞᱤ ᱛᱟᱦᱮᱸ ᱠᱟᱱ ᱛᱤᱧᱟᱹ᱾ ᱟᱪᱪᱷᱟ᱾ ᱛᱚ ᱥᱟᱱᱛᱟᱞᱤ ᱫᱚ ᱥᱮᱬᱟ ᱨᱮᱱᱟᱜ ᱤᱧ ᱫᱚ ᱟᱹᱰᱤ ᱞᱟᱦᱟ ᱠᱷᱚᱱ ᱜᱮ ᱤᱪᱪᱷᱟᱹ ᱛᱟᱦᱮᱸ ᱠᱟᱱ ᱛᱤᱧᱟᱹ, ᱤᱪᱪᱷᱟᱹ ᱛᱟᱦᱮᱸ ᱠᱟᱱ ᱛᱟᱢᱟ᱾ ᱛᱟᱦᱮᱸ ᱠᱟᱱᱟ ᱚᱞᱪᱤᱠᱤ ᱯᱟᱲᱦᱟᱜ, ᱯᱟᱲᱦᱟᱣ ᱨᱮᱱᱟᱜ, ᱚᱞᱪᱤᱠᱤ ᱥᱮᱬᱟ ᱨᱮᱱᱟᱜ᱾ ᱛᱚ ᱩᱱ ᱥᱚᱢᱚᱭ ᱡᱚᱠᱷᱚᱱ WBCS ᱡᱚᱠᱷᱚᱱᱤᱧ ᱧᱮᱞ ᱠᱮᱫᱟ ᱡᱮ WBCS syllabus ᱨᱮ ᱚᱯᱥᱚᱱᱟᱞ ᱥᱟᱱᱛᱟᱞᱤ ᱢᱮᱱᱟᱜᱼᱟ, ᱛᱚ ᱟᱹᱰᱤ ᱨᱟᱹᱥᱠᱟᱹᱧ ᱵᱩᱡᱷᱟᱹᱣ ᱞᱮᱫᱟ, ᱥᱟᱱᱛᱟᱞᱤ ᱢᱮᱱᱟᱜᱼᱟ᱾ ᱛᱚ ᱤᱧ ᱥᱟᱱᱛᱟᱲᱤ ᱥᱮᱬᱟ ᱨᱮᱱᱟᱜ ᱡᱮᱦᱮᱛᱩ ᱤᱪᱪᱷᱟᱹ ᱛᱟᱦᱮᱸ ᱠᱟᱱᱟ ᱞᱟᱦᱟᱛᱮ ᱠᱷᱚᱱ ᱦᱚᱸ, ᱢᱟᱱᱮ ᱥᱠᱩᱞ ᱞᱟᱭᱤᱯᱷ ᱠᱷᱚᱱ ᱜᱮ ᱛᱟᱦᱮᱸ ᱠᱟᱱ ᱛᱤᱧᱟᱹ᱾ ᱛᱚ ᱮᱠᱟᱞ ᱛᱮᱜᱮ, ᱮᱠᱟᱞ ᱛᱮᱜᱮ᱾ ᱡᱚᱠᱷᱚᱱᱤᱧ ᱧᱮᱞ ᱮᱫᱟ ᱢᱮᱱᱟᱜᱼᱟ WBCS ᱨᱮ ᱚᱯᱥᱚᱱᱟᱞ, ᱛᱚ ᱪᱮᱫᱟᱜ ᱵᱟᱝ ᱥᱟᱱᱛᱟᱞᱤᱧ ᱥᱮᱬᱟᱭᱟ? ᱦᱮᱸ᱾ ᱥᱟᱱᱛᱟᱲᱤ ᱥᱮᱬᱟ ᱦᱩᱭᱩᱜ ᱛᱤᱧᱟᱹ ᱟᱨ ᱯᱞᱟᱥ ᱱᱚᱰᱮ ᱦᱚᱸ ᱥᱟᱱᱛᱟᱲᱤ ᱛᱮᱦᱚᱸ ᱯᱚᱨᱤᱠᱠᱷᱟ ᱢᱤᱫᱴᱟᱝ ᱮᱢ ᱜᱟᱱᱚᱜᱼᱟ᱾ ᱚᱱᱟ ᱢᱤᱫᱴᱟᱝ ᱟᱹᱰᱤ ᱨᱟᱹᱥᱠᱟᱹᱧ ᱵᱩᱡᱷᱟᱹᱣ ᱞᱮᱫᱟ᱾ ᱛᱚ ᱚᱱᱟ ᱠᱷᱟᱹᱛᱤᱨ ᱛᱮ ᱤᱧ ᱥᱟᱱᱛᱟᱞᱤ ᱮᱠᱫᱚᱢ ᱠᱩᱨᱩᱢᱩᱴᱩᱧ ᱪᱷᱩᱴᱟᱹᱣ ᱞᱮᱱᱟ ᱥᱟᱱᱛᱟᱲᱤ ᱥᱮᱬᱟ ᱞᱟᱹᱜᱤᱫ, ᱚᱞᱪᱤᱠᱤ ᱛᱮ ᱢᱟᱱᱮ ᱚᱞ ᱠᱚ, ᱛᱚ ᱵᱳᱭ ᱠᱚ ᱟᱹᱰᱤ ᱚᱱᱠᱟᱱᱟᱜ ᱢᱟᱱᱮ ᱡᱚᱜᱟᱲ ᱞᱤᱫᱟᱹᱧ᱾ ᱛᱚ ᱟᱨ ᱚᱞᱪᱤᱠᱤᱧ ᱥᱮᱬᱟ ᱞᱮᱫᱟ, ᱟᱨ ᱡᱟᱦᱟᱸ ᱥᱤᱞᱮᱵᱟᱥ ᱛᱟᱦᱮᱸ ᱠᱟᱱᱟ WBCS ᱨᱮ, ᱚᱱᱟ ᱦᱤᱭᱩᱡᱽ ᱥᱤᱞᱮᱵᱟᱥ ᱛᱟᱦᱮᱸ ᱠᱟᱱᱟ ᱥᱟᱱᱛᱟᱲᱤ ᱨᱮᱱᱟᱜ᱾ ᱛᱚ ᱚᱱᱟ ᱡᱚᱛᱚ ᱢᱚᱴᱟᱢᱩᱴᱤ ᱡᱚᱛᱚ ᱢᱟᱱᱮᱧ ᱠᱟᱵᱷᱟᱨ ᱞᱮᱫᱟ, ᱡᱚᱛᱚ ᱥᱤᱞᱮᱵᱟᱥ ᱯᱟᱲᱦᱟᱣ ᱨᱮ ᱪᱟᱵᱟ ᱞᱮᱱᱟ᱾ ᱟᱪᱪᱷᱟ, ᱟᱪᱪᱷᱟ᱾ ᱛᱚ ᱜᱚᱢᱠᱮ, ᱤᱧ ᱡᱟᱦᱟᱸᱴᱟᱜ ᱤᱧ ᱞᱟᱹᱭᱟ, ᱱᱚᱣᱟ ᱟᱢᱟᱜ ᱡᱟᱦᱟᱸᱴᱟᱜ WBCS ᱮᱢ ᱠᱨᱮᱠ ᱠᱮᱫᱟ, WBCS, ᱱᱮᱛᱟᱨ ᱨᱮᱱ ᱯᱟᱹᱴᱷᱩᱣᱟᱹ ᱛᱤᱱᱟᱹᱜ ᱢᱮᱱᱟᱜ ᱠᱚᱣᱟ, ᱟᱭᱢᱟ ᱚᱱᱠᱟ ᱯᱟᱹᱴᱷᱩᱣᱟᱹ ᱜᱨᱮᱡᱩᱭᱮᱴ ᱠᱟᱱᱟ ᱠᱚ, ᱟᱨ ᱡᱟᱦᱟᱸ ᱮᱰᱩᱠᱮᱥᱚᱱ, ᱥᱤᱠᱷᱱᱟᱹᱛ ᱨᱮᱱᱟᱜ ᱡᱟᱦᱟᱸ ᱵᱷᱚᱞᱤᱭᱩᱢ ᱢᱮᱱᱟᱜᱼᱟ, ᱡᱟᱦᱟᱸ ᱯᱟᱨᱥᱮᱱᱴᱮᱡᱽ ᱢᱮᱱᱟᱜᱼᱟ, ᱟᱹᱰᱤ ᱜᱮ ᱵᱟᱹᱲᱛᱤ ᱠᱟᱱᱟ ᱴᱨᱟᱭᱵᱟᱞ ᱯᱟᱹᱴᱷᱩᱣᱟᱹ ᱠᱚ ᱢᱩᱫᱽ ᱨᱮᱦᱚᱸ᱾ ᱟᱨ ᱟᱭᱢᱟ ᱚᱱᱠᱟ ᱴᱨᱟᱭᱵᱟᱞ ᱯᱟᱹᱴᱷᱩᱣᱟᱹ ᱢᱮᱱᱟᱜ ᱠᱚᱣᱟ, ᱳᱭᱮᱥᱴ ᱵᱮᱝᱜᱚᱞ ᱨᱮᱦᱚᱸ ᱚᱱᱠᱟ ᱟᱭᱢᱟ ᱯᱟᱹᱴᱷᱩᱣᱟᱹ ᱢᱮᱱᱟᱜ ᱠᱚᱣᱟ ᱡᱟᱦᱟᱸᱭ WBCS officer ᱵᱮᱱᱟᱣ ᱥᱟᱱᱟᱭᱮᱫ ᱠᱚᱣᱟ᱾ ᱩᱱᱠᱩᱣᱟᱜ ᱠᱮᱨᱤᱭᱟᱨ ᱞᱟᱹᱜᱤᱫ, ᱩᱱᱠᱩᱣᱟᱜ ᱞᱟᱭᱤᱯᱷ ᱞᱟᱹᱜᱤᱫ ᱟᱢ ᱪᱮᱫ ᱢᱮᱥᱮᱡᱽ ᱮᱢ ᱮᱢᱟ ᱠᱚᱣᱟ? ᱤᱧ ᱫᱩᱧ ᱞᱟᱹᱭᱟ, ᱞᱟᱦᱟ ᱠᱷᱚᱱ ᱜᱮ ᱢᱚᱴᱟᱢᱩᱴᱤ ᱠᱚᱞᱮᱡᱽ ᱯᱟᱲᱦᱟᱣ ᱯᱟᱲᱦᱟᱣ ᱛᱮᱜᱮ ᱢᱚᱴᱟᱢᱩᱴᱤ ᱱᱚᱣᱟ ᱫᱚ ᱥᱮᱴᱮᱨᱚᱜ, ᱪᱷᱩᱴᱟᱹᱣ ᱠᱚᱜ ᱦᱩᱭᱩᱜᱼᱟ᱾ ᱤᱧ ᱜᱨᱮᱡᱩᱭᱮᱥᱚᱱᱚᱜ ᱟᱹᱧ ᱥᱮ ᱤᱧ ᱯᱚᱨᱮ ᱤᱧᱟᱹᱜ ᱡᱟᱦᱟᱸ ᱜᱨᱮᱡᱩᱭᱮᱴ ᱰᱤᱜᱽᱨᱤᱧ ᱪᱟᱵᱟᱭᱟ ᱛᱟᱨᱯᱚᱨᱮᱧ ᱯᱟᱲᱦᱟᱜᱼᱟ, ᱚᱱᱠᱟ ᱫᱚ ᱵᱟᱝ ᱠᱟᱱᱟ᱾ ᱤᱧ ᱞᱟᱦᱟ ᱠᱷᱚᱱ ᱜᱮ ᱢᱚᱴᱟᱢᱩᱴᱤ HS ᱮᱢ ᱠᱟᱛᱮ ᱜᱮ ᱥᱮ ᱠᱚᱞᱮᱡᱽ ᱯᱷᱟর্ᱥᱴ ᱤᱭᱟᱨ ᱥᱮᱠᱮᱱᱰ ᱤᱭᱟᱨ ᱠᱷᱚᱱ ᱜᱮ ᱢᱤᱫᱴᱟᱝ ᱴᱟᱨᱜᱮᱴ ᱦᱩᱭᱩᱜᱼᱟ, ᱤᱧ ᱡᱮ ᱱᱚᱣᱟ ᱞᱟᱭᱤᱱ ᱛᱮᱧ ᱪᱟᱞᱟᱜᱼᱟ᱾ UPSC ᱦᱳᱠ, WBCS ᱦᱳᱠ, ᱡᱮᱠᱳᱱᱳ ᱢᱤᱫᱴᱟᱝ ᱤᱭᱟᱹ ᱞᱟᱹᱜᱤᱫ ᱪᱟᱹᱠᱨᱤ, ᱱᱚᱣᱟ ᱞᱟᱹᱜᱤᱫ ᱪᱟᱞᱟᱣ ᱞᱟᱹᱜᱤᱫ ᱛᱮ ᱞᱟᱦᱟ ᱠᱷᱚᱱ ᱜᱮ ᱯᱨᱤᱯᱟᱨᱮᱥᱚᱱ ᱦᱟᱛᱟᱣ ᱦᱩᱭᱩᱜᱼᱟ᱾ ᱛᱚ ᱩᱱ ᱥᱚᱢᱚᱭ ᱠᱚᱞᱮᱡᱽ ᱠᱷᱚᱱ ᱯᱟᱲᱦᱟᱣ ᱯᱟᱲᱦᱟᱣ, ᱠᱚᱞᱮᱡᱽ ᱠᱚᱞᱮᱡᱽ ᱛᱮ ᱡᱩᱫᱤ ᱱᱚᱣᱟ ᱠᱚ ᱞᱟᱭᱤᱱ ᱨᱮ, ᱱᱚᱣᱟ ᱠᱚ ᱞᱟᱹᱜᱤᱫ ᱛᱮ ᱡᱩᱫᱤ ᱯᱨᱤᱯᱟᱨᱮᱥᱚᱱ ᱦᱟᱛᱟᱣ ᱦᱩᱭᱩᱜᱼᱟ, ᱤᱧ ᱞᱟᱹᱭᱟ, ᱠᱚᱞᱮᱡᱽ ᱠᱚᱢᱯᱞᱤᱴ ᱠᱟᱛᱮ ᱡᱚᱠᱷᱚᱱ ᱟᱨᱦᱚᱸᱭ ᱱᱚᱣᱟ ᱨᱮ ᱫᱩᱲᱩᱵ ᱟᱭ, ᱛᱚᱠᱷᱚᱱ ᱟᱹᱰᱤ ᱛᱟᱲᱟᱛᱟᱲᱤ ᱜᱮ ᱩᱱᱤ ᱱᱚᱣᱟ ᱨᱮ ᱢᱟᱱᱮ ᱯᱟᱥ ᱫᱟᱲᱮᱭᱟᱜᱼᱟ ᱱᱚᱣᱟ ᱯᱚᱨᱤᱠᱠᱷᱟ, ᱛᱟᱲᱟᱛᱟᱲᱤ ᱜᱮ ᱥᱤᱞᱮᱠᱴ ᱫᱟᱲᱮᱭᱟᱜᱼᱟ᱾ ᱵᱟᱠᱷᱟᱱ ᱫᱚ ᱠᱚᱞᱮᱡᱽ ᱠᱚᱢᱯᱞᱤᱴ ᱠᱟᱛᱮ WBCS ᱨᱮ ᱫᱩᱲᱩᱵ, ᱱᱚᱣᱟ ᱡᱮᱦᱮᱛᱩ ᱞᱚᱝ ᱯᱨᱚᱥᱮᱥ ᱠᱟᱱᱟ, ᱞᱮᱱᱫᱤ ᱯᱨᱚᱥᱮᱥ, ᱱᱚᱣᱟ ᱦᱩᱭᱩᱜᱼᱟ᱾ ᱛᱟᱨᱯᱚᱨ 1 ᱵᱚᱪᱷᱚᱨ ᱯᱚᱨᱮ ᱢᱮᱱ ᱦᱩᱭᱩᱜᱼᱟ, ᱛᱟᱨᱯᱚᱨᱮ ᱤᱱᱴᱟᱨᱵᱷᱤᱭᱩ ᱦᱩᱭᱩᱜᱼᱟ, ᱚᱱᱟ ᱨᱮᱡᱟᱞᱴ ᱩᱰᱩᱝᱚᱜᱼᱟ, ᱛᱟᱨᱯᱚᱨ ᱤᱱᱴᱟᱨᱵᱷᱤᱭᱩ, 2-3 ᱵᱚᱪᱷᱚᱨ ᱨᱮᱱᱟᱜ ᱢᱤᱫᱴᱟᱝ ᱮᱠᱟᱞ ᱛᱮᱜᱮ, ᱮᱠᱟᱞ ᱯᱨᱚᱥᱮᱥ ᱠᱟᱱᱟ ᱱᱚᱣᱟ ᱫᱚ᱾ ᱚᱱᱟ ᱠᱷᱟᱹᱛᱤᱨ ᱛᱮ ᱞᱟᱦᱟ ᱠᱷᱚᱱ ᱜᱮ ᱢᱚᱴᱟᱢᱩᱴᱤ ᱠᱚᱞᱮᱡᱽ ᱨᱮ ᱯᱟᱲᱦᱟᱣ ᱯᱟᱲᱦᱟᱣ ᱛᱮᱜᱮ ᱱᱚᱣᱟ ᱫᱚ ᱮᱠᱟᱞ ᱛᱮᱜᱮ, ᱮᱠᱟᱞ ᱛᱮᱜᱮ ᱜᱚᱢᱠᱮ᱾ ᱢᱮᱱᱟᱜ ᱠᱟᱫᱮᱭᱟ ᱤᱧ ᱥᱟᱞᱟᱜ ᱯᱨᱚᱫᱤᱯ ᱦᱮᱢᱵᱨᱚᱢ, ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ᱾ ᱩᱱᱤ ᱥᱟᱞᱟᱜ ᱟᱨᱚ ᱜᱟᱞᱚᱪ ᱟᱠᱷᱲᱟ ᱛᱚᱸᱜᱮ ᱜᱮ ᱛᱟᱦᱮᱱᱟ᱾ ᱢᱤᱫ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱨᱩᱣᱟᱹᱲ ᱠᱟᱹᱱᱟᱹᱧ ᱱᱤᱛ ᱜᱮ᱾ ᱨᱩᱣᱟᱹᱲ ᱱᱤᱧ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱱᱤᱛ ᱵᱚᱱ ᱧᱮᱞ ᱮᱫᱟ ᱴᱮᱠ ᱫᱤᱥᱚᱢ, ᱟᱨ ᱤᱧ ᱥᱟᱞᱟᱜ ᱛᱟᱦᱮᱸ ᱠᱟᱱᱟᱭ ᱯᱨᱚᱫᱤᱯ ᱦᱮᱢᱵᱨᱚᱢ, ᱡᱟᱦᱟᱸᱭ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ ᱛᱟᱦᱮᱸ ᱠᱟᱱᱟᱭ, ᱡᱟᱦᱟᱸᱭ ᱰᱮᱯᱩᱴᱤ ᱮᱠᱥᱟᱭᱤᱡᱽ ᱠᱟᱞᱮᱠᱴᱚᱨ ᱦᱚᱸᱠᱚ ᱢᱮᱛᱟ ᱠᱚᱣᱟ᱾ ᱢᱮᱱᱠᱷᱟᱱ ᱩᱱᱤ ᱥᱟᱞᱟᱜ ᱠᱟᱱᱮᱠᱥᱚᱱ ᱠᱟᱹᱴᱤᱡ ᱱᱤᱛ ᱵᱟᱹᱱᱩᱜᱼᱟ, ᱱᱮᱴᱣᱟᱨᱠ ᱠᱟᱹᱴᱤᱡ ᱮ ᱯᱨᱚᱵᱞᱮᱢ ᱫᱟᱭ, ᱩᱱᱤ ᱡᱚᱯᱲᱟᱣ ᱵᱟᱝ ᱜᱟᱱᱚᱜ ᱠᱟᱱᱟ᱾ ᱡᱟᱦᱟᱸ ᱡᱟᱦᱟᱸ ᱠᱟᱛᱷᱟ ᱠᱚᱭ ᱞᱟᱹᱭ ᱠᱟᱫᱟ ᱯᱨᱚᱫᱤᱯ ᱦᱮᱢᱵᱨᱚᱢ ᱜᱚᱢᱠᱮ, ᱟᱹᱰᱤ ᱞᱟᱹᱠᱛᱤᱭᱟᱱ ᱠᱟᱛᱷᱟᱭ ᱞᱟᱹᱭ ᱠᱟᱫᱟ᱾ ᱩᱱᱤᱭᱟᱜ ᱚᱲᱟᱜ ᱛᱟᱭ ᱵᱟᱸᱠᱩᱲᱟ ᱨᱮ, ᱵᱟᱸᱠᱩᱲᱟ ᱠᱷᱚᱱ ᱜᱮᱭ ᱥᱤᱠᱷᱱᱟᱹᱛ ᱞᱮᱱᱟ᱾ ᱤᱱᱟᱹ ᱛᱟᱭᱚᱢ ᱠᱚᱞᱭᱟᱱᱤ ᱜᱚᱵᱷᱚᱨᱱᱢᱮᱱᱴ ᱤᱧᱡᱤᱱᱤᱭᱟᱨᱤᱝ ᱠᱚᱞᱮᱡᱽ ᱨᱮᱭ ᱯᱟᱲᱦᱟᱣ ᱞᱮᱱᱟ᱾ ᱚᱸᱰᱮ ᱯᱟᱲᱦᱟᱣ ᱚᱠᱛᱚ ᱨᱮ ᱢᱤᱫ ᱜᱚᱢᱠᱮ ᱦᱮᱡ ᱞᱮᱱᱟ, ᱡᱟᱦᱟᱸᱭ ᱮᱰᱢᱤᱱᱤᱥᱴᱨᱮᱴᱤᱵᱷ ᱞᱟᱭᱤᱱ ᱨᱮᱱ ᱜᱚᱢᱠᱮᱭ ᱛᱟᱦᱮᱸ ᱠᱟᱱᱟ᱾ ᱩᱱᱤ ᱡᱟᱦᱟᱸᱭ ᱮᱰᱢᱤᱱᱤᱥᱴᱨᱮᱴᱤᱵᱷ ᱚᱯᱷᱤᱥᱟᱨ ᱛᱟᱦᱮᱸ ᱠᱟᱱᱟᱭ, ᱩᱱᱤ ᱜᱚᱢᱠᱮ ᱞᱟᱹᱭ ᱞᱮᱫᱟ, ᱟᱯᱮ ᱡᱟᱦᱟᱸᱭ ᱴᱮᱠᱱᱤᱠᱮᱞ ᱯᱟᱹᱴᱷᱩᱣᱟᱹ ᱢᱮᱱᱟᱜ ᱯᱮᱭᱟ, ᱟᱯᱮ ᱱᱚᱣᱟ ᱞᱟᱭᱤᱱ ᱨᱮ ᱦᱮᱡ ᱞᱟᱹᱠᱛᱤ ᱠᱟᱱᱟ, ᱠᱟᱨᱚᱱ ᱟᱯᱮ ᱡᱟᱦᱟᱸᱭ ᱴᱮᱠᱱᱤᱠᱮᱞ ᱞᱟᱭᱤᱱ ᱨᱮᱱ ᱯᱟᱹᱴᱷᱩᱣᱟᱹ ᱠᱟᱱᱟ ᱯᱮ, ᱟᱹᱰᱤ ᱮᱰᱵᱷᱟᱱᱥ ᱞᱮᱵᱮᱞ ᱨᱮᱯᱮ ᱦᱮᱡ ᱠᱟᱱᱟ, ᱟᱨ ᱮᱰᱢᱤᱱᱤᱥᱴᱨᱮᱴᱤᱵᱷ ᱞᱟᱭᱤᱱ ᱨᱮ ᱡᱩᱫᱤ ᱯᱮ ᱦᱮᱡ ᱫᱟᱲᱮᱭᱟᱜᱼᱟ, ᱮᱱᱠᱷᱟᱱ ᱟᱹᱰᱤ ᱜᱮ ᱵᱷᱟᱜᱮᱜᱼᱟ᱾ ᱱᱚᱣᱟ ᱮᱰᱢᱤᱱᱤᱥᱴᱨᱮᱴᱤᱵᱷ ᱞᱟᱭᱤᱱ ᱦᱚᱸ ᱟᱹᱰᱤ ᱜᱮ ᱥᱚᱢᱢᱟᱱᱤᱭᱚ ᱟᱨ ᱟᱹᱰᱤ ᱯᱟᱣᱟᱨᱯᱷᱩᱞ ᱞᱟᱭᱤᱱ ᱠᱟᱱᱟ᱾ ᱢᱮᱱᱠᱷᱟᱱ ᱮᱰᱢᱤᱱᱤᱥᱴᱨᱮᱴᱤᱵᱷ ᱞᱟᱭᱤᱱ ᱨᱮ ᱟᱵᱚᱨᱮᱱ ᱥᱟᱱᱛᱟᱲ ᱯᱟᱹᱴᱷᱩᱣᱟᱹ ᱵᱟ ᱴᱨᱟᱭᱵᱮᱞ ᱯᱟᱹᱴᱷᱩᱣᱟᱹ ᱚᱱᱠᱟ ᱟᱹᱰᱤ ᱜᱮ ᱠᱚᱢ ᱜᱮᱭᱟ ᱠᱚ, ᱚᱱᱟ ᱠᱷᱟᱹᱛᱤᱨ ᱦᱚᱭᱛᱳ ᱚᱱᱠᱟ ᱞᱟᱹᱭ ᱠᱟᱫᱟᱭ᱾ ᱟᱨ ᱚᱱᱟ ᱯᱚᱨᱮ ᱜᱮ ᱱᱩᱭ ᱯᱨᱚᱫᱤᱯ ᱦᱮᱢᱵᱨᱚᱢ ᱜᱚᱢᱠᱮ ᱤᱧᱡᱤᱱᱤᱭᱟᱨᱤᱝ ᱵᱟᱹᱜᱤ ᱠᱟᱛᱮ ᱮᱰᱢᱤᱱᱤᱥᱴᱨᱮᱴᱤᱵᱷ ᱞᱟᱭᱤᱱ ᱨᱮ ᱯᱟᱲᱦᱟᱣ ᱨᱮᱱᱟᱜ ᱠᱩᱨᱩᱢᱩᱴᱩᱭ ᱦᱟᱛᱟᱣ ᱞᱮᱫᱟ ᱟᱨ 2021 ᱨᱮ ᱠᱨᱮᱠ ᱠᱮᱫᱟᱭ ᱚᱱᱟ ᱮᱠᱡᱟᱢ ᱟᱨ ᱱᱤᱛ ᱮᱥᱤᱥᱴᱮᱱᱴ ᱠᱚᱢᱤᱥᱚᱱᱟᱨ ᱚᱯᱷ ᱨᱮᱵᱷᱮᱱᱤᱭᱩ ᱵᱮᱱᱟᱣ ᱠᱟᱱᱟᱭ᱾ ᱩᱱᱤ ᱡᱟᱦᱟᱸ ᱠᱳᱪᱤᱝ ᱨᱮᱱᱟᱜ ᱠᱟᱛᱷᱟ ᱦᱚᱸᱭ ᱞᱟᱹᱭ ᱠᱮᱫᱟ ᱡᱮ ᱱᱚᱣᱟ ᱠᱳᱪᱤᱝ ᱠᱳᱞᱠᱟᱛᱟ ᱨᱮ ᱢᱤᱫ ᱠᱳᱪᱤᱝ ᱢᱮᱱᱟᱜᱼᱟ, 40 ᱵᱷᱮᱠᱮᱱᱥᱤ ᱛᱟᱦᱮᱱᱟ ST student ᱠᱚ ᱞᱟᱹᱜᱤᱫ᱾ ᱥᱚᱨᱠᱟᱨ ᱠᱚ ᱮᱢ ᱠᱟᱫᱟ ᱠᱚ, ᱳᱭᱮᱥᱴ ᱵᱮᱝᱜᱚᱞ ᱥᱚᱨᱠᱟᱨ ᱚᱱᱟ ᱵᱷᱮᱠᱮᱱᱥᱤ ᱠᱚ ᱮᱢ ᱠᱟᱫᱟ ᱠᱚ, ᱚᱱᱟ ᱡᱷᱚᱛᱚ ᱨᱚᱠᱚᱢ ᱯᱷᱮᱥᱤᱞᱤᱴᱤ ᱡᱷᱚᱛᱚ ᱳᱭᱮᱥᱴ ᱵᱮᱝᱜᱚᱞ ᱥᱚᱨᱠᱟᱨ ᱜᱮ ᱠᱚ ᱮᱢᱚᱜ ᱠᱟᱱᱟ᱾ ᱢᱮᱱᱠᱷᱟᱱ ᱱᱤᱛ ᱠᱳᱵᱷᱤᱰ-19 ᱦᱩᱭ ᱠᱷᱟᱹᱛᱤᱨ ᱱᱚᱣᱟ ᱯᱷᱮᱥᱤᱞᱤᱴᱤ ᱱᱤᱛ ᱵᱚᱱᱫ ᱟᱠᱟᱱᱟ, ᱢᱮᱱᱠᱷᱟᱱ ᱱᱚᱣᱟ ᱠᱳᱵᱷᱤᱰ ᱪᱟᱵᱟ ᱞᱮᱠᱷᱟᱱ ᱱᱚᱣᱟ ᱯᱷᱮᱥᱤᱞᱤᱴᱤ ᱱᱩᱠᱩ ᱳᱭᱮᱥᱴ ᱵᱮᱝᱜᱚᱞ ᱥᱚᱨᱠᱟᱨ ᱟᱨᱚ ᱫᱚᱦᱲᱟ ᱛᱮᱠᱚ ᱮᱢᱚᱜ ᱟᱠᱚ᱾ ᱢᱮᱱᱠᱷᱟᱱ ᱱᱤᱛ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱱᱚᱣᱟ ᱨᱮᱱᱟᱜ ᱠᱟᱹᱴᱤᱡ ᱟᱯᱰᱮᱴ ᱛᱟᱦᱮᱸ ᱦᱩᱭᱩᱜ ᱛᱟᱠᱚᱣᱟ ᱟᱨ ᱩᱱᱠᱩ ᱱᱤᱛ ᱠᱷᱚᱱ ᱜᱮ ᱠᱩᱨᱩᱢᱩᱴᱩ ᱦᱟᱛᱟᱣ ᱦᱩᱭᱩᱜ ᱛᱟᱠᱚᱣᱟ ᱱᱚᱣᱟ WBCS preparation ᱦᱟᱛᱟᱣ ᱞᱟᱹᱜᱤᱫ᱾ ᱱᱚᱣᱟ WBCS ᱠᱨᱮᱠ ᱞᱟᱹᱜᱤᱫ᱾ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱛᱮᱦᱮᱧ ᱫᱚ ᱵᱤᱫᱟᱹᱭᱤᱧ ᱦᱟᱛᱟᱣᱟ ᱟᱨ ᱯᱨᱚᱫᱤᱯ ᱦᱮᱢᱵᱨᱚᱢ ᱜᱚᱢᱠᱮᱣᱟᱜ ᱠᱟᱛᱷᱟ ᱞᱟᱹᱭ ᱥᱚᱫᱚᱨ ᱞᱟᱹᱜᱤᱫ ᱟᱭᱢᱟ ᱟᱭᱢᱟ ᱥᱟᱨᱦᱟᱣ ᱴᱨᱟᱭᱤᱵᱽ ᱴᱤᱵᱷᱤ ᱯᱟᱦᱴᱟ ᱠᱷᱚᱱ᱾ ᱟᱨ ᱛᱮᱦᱮᱧ ᱫᱚ ᱵᱤᱫᱟᱹᱭᱤᱧ ᱦᱟᱛᱟᱣᱟ ᱥᱟᱱᱟᱢ ᱠᱚᱜᱮ᱾ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾